ᱡᱟᱦᱟᱸ ᱞᱮᱠᱟ ᱦᱚᱲ ᱠᱚ ᱴᱷᱤᱠᱟᱹᱭᱮᱫ ᱠᱟᱱᱟ ᱡᱮᱞᱟ ᱵᱮᱱᱟᱣ ᱞᱮᱱᱠᱷᱟᱱ ᱫᱚ ᱵᱤᱠᱟᱥᱚᱜᱼᱟ, ᱟᱨ ᱱᱚᱰᱮ ᱜᱷᱟᱴᱥᱤᱞᱟᱹ ᱨᱮ ᱰᱤᱥᱤ ᱫᱩᱲᱩᱵᱼᱟ, ᱤᱱᱟᱹ ᱯᱚᱨᱮ ᱯᱩᱞᱤᱥ ᱯᱨᱚᱥᱟᱥᱚᱱ ᱨᱮᱱ ᱦᱚᱲ ᱠᱚ ᱫᱩᱲᱩᱵᱼᱟ᱾ ᱱᱚᱣᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ, ᱱᱚᱝᱠᱟ ᱛᱮᱜᱮ ᱵᱤᱠᱟᱥ ᱦᱩᱭᱩᱜᱼᱟ᱾ ᱟᱨ ᱵᱷᱟᱨᱚᱛ ᱫᱤᱥᱚᱢ ᱨᱮᱱᱟᱜ ᱢᱤᱫᱴᱟᱝ ᱱᱚᱰᱮ ᱡᱚᱦᱟᱨ ᱜᱮ ᱥᱟᱱᱟᱢ ᱠᱚ, ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱨᱟᱝ ᱵᱩᱨᱩ ᱡᱟᱦᱮᱨ ᱭᱩᱴᱩᱵᱽ ᱪᱮᱱᱮᱞ ᱨᱮ᱾ ᱟᱹᱞᱤᱧ ᱜᱮ ᱢᱚᱝᱜᱚᱞ ᱴᱩᱰᱩ, ᱟᱨ ᱱᱤᱛᱚᱜ ᱟᱹᱞᱤᱧ ᱥᱟᱢᱟᱝ ᱨᱮ ᱢᱮᱱᱟᱭᱟ ᱥᱟᱢᱟᱡᱤᱠ ᱠᱟᱨᱭᱚᱠᱚᱨᱛᱟ, ᱡᱟᱦᱟᱸᱭ ᱫᱚ ᱨᱟᱢᱪᱚᱸᱫᱽᱨᱚ ᱥᱚᱨᱮᱱ᱾ ᱟᱵᱚ ᱥᱳᱥᱟᱞ ᱢᱤᱰᱤᱭᱟ, ᱯᱮᱯᱟᱨ ᱯᱚᱛᱨᱤᱠᱟ ᱨᱮ ᱥᱚᱢᱚᱭ ᱥᱚᱢᱚᱭ ᱵᱚᱱ ᱧᱮᱞ ᱵᱟᱲᱟᱭ ᱜᱮᱭᱟ᱾ ᱱᱤᱛᱚᱜ ᱟᱹᱰᱤ ᱢᱟᱨᱟᱝ ᱠᱟᱛᱷᱟ ᱫᱚ ᱱᱚᱣᱟ ᱦᱩᱭᱩᱜ ᱠᱟᱱᱟ, ᱞᱟᱜᱟᱛᱟᱨ ᱢᱤᱫᱴᱟᱝ ᱢᱟᱝ ᱵᱟᱨᱮ ᱛᱮᱵᱚᱱ ᱜᱟᱯᱟᱞ ᱢᱟᱨᱟᱜᱼᱟ, ᱡᱟᱦᱟᱸ ᱢᱟᱝ ᱫᱚ ᱦᱩᱭᱩᱜ ᱠᱟᱱᱟ ᱡᱷᱟᱲᱠᱷᱚᱸᱰ ᱯᱨᱚᱫᱮᱥ ᱨᱮᱜᱮ ᱢᱤᱫᱴᱟᱝ ᱢᱮᱱᱟᱜᱼᱟ, ᱯᱩᱨᱵᱤ ᱥᱤᱝᱵᱷᱩᱢ ᱡᱤᱞᱟ ᱨᱮ ᱜᱷᱟᱴᱥᱤᱞᱟᱹ ᱚᱱᱩᱢᱚᱱᱰᱚᱞ᱾ ᱱᱚᱣᱟ ᱜᱷᱟᱴᱥᱤᱞᱟᱹ, ᱟᱪᱪᱷᱟ, ᱯᱩᱭᱞᱩ ᱛᱮᱢᱟ ᱟᱹᱵᱤᱱᱟᱜ ᱥᱟᱹᱜᱩᱱ ᱫᱟᱨᱟᱢ ᱢᱮᱱᱟᱜᱼᱟ ᱭᱩᱴᱩᱵᱽ ᱪᱮᱱᱮᱞ ᱨᱮ᱾ ᱡᱚᱦᱟᱨ ᱜᱮ᱾ ᱟᱹᱵᱤᱱᱟᱜ ᱱᱟᱦᱟᱜ ᱱᱚᱣᱟ ᱥᱳᱥᱟᱞ ᱢᱤᱰᱤᱭᱟ ᱥᱟᱶᱛᱮ ᱯᱮᱯᱟᱨ ᱯᱚᱛᱨᱤᱠᱟ ᱢᱟᱫᱽᱫᱷᱚᱢ ᱛᱮ ᱢᱤᱫᱴᱟᱝ ᱨᱤᱯᱳᱨᱴ ᱧᱮᱞᱚᱜᱚᱜ ᱠᱟᱱᱟ ᱡᱮ ᱟᱯᱮ ᱭᱩᱛᱷ ᱠᱚ ᱢᱤᱫᱴᱟᱝ ᱠᱚᱢᱤᱴᱤ ᱢᱟᱫᱽᱫᱷᱚᱢ ᱛᱮ, ᱡᱟᱦᱟᱸ ᱫᱚ ᱞᱟᱜᱟᱛᱟᱨ ᱟᱯᱮ ᱜᱷᱟᱴᱥᱤᱞᱟᱹ ᱚᱱᱩᱢᱚᱱᱰᱚᱞ ᱢᱤᱫᱴᱟᱝ ᱡᱤᱞᱟ ᱵᱮᱱᱟᱣ ᱨᱮᱱᱟᱜ ᱵᱤᱨᱳᱫᱷ ᱨᱮ ᱟᱯᱮ ᱱᱚᱝᱠᱟ ᱯᱮ ᱫᱮᱠᱷᱟᱣᱮᱫᱼᱟ, ᱪᱮᱫᱟᱜ ᱥᱮ ᱱᱚᱣᱟ ᱢᱤᱫᱴᱟᱝ ᱟᱹᱰᱤ ᱢᱟᱨᱟᱝ ᱵᱤᱠᱟᱥ ᱨᱮᱱᱟᱜ ᱵᱟᱫᱷᱟ ᱯᱮ ᱠᱟᱹᱢᱤᱭᱮᱫᱼᱟ᱾ ᱪᱮᱫᱟᱜ ᱥᱮ ᱢᱤᱫᱴᱟᱝ ᱡᱤᱞᱟ ᱡᱚᱠᱷᱚᱱ ᱵᱮᱱᱟᱜᱼᱟ, ᱚᱱᱟ ᱢᱤᱫᱴᱟᱝ ᱟᱠᱚᱣᱟᱜ ᱢᱟᱱᱮ ᱯᱞᱟᱱ ᱟᱫᱷᱟᱨ ᱛᱮ ᱵᱮᱱᱟᱜ ᱠᱟᱱᱟ᱾ ᱱᱚᱣᱟ ᱵᱮᱥ ᱥᱯᱮᱥᱟᱞ ᱱᱚᱣᱟ ᱨᱮ ᱥᱩᱵᱤᱫᱷᱟ ᱠᱚ ᱧᱟᱢ ᱢᱟ, ᱚᱱᱟ ᱟᱫᱷᱟᱨ ᱛᱮ ᱵᱮᱱᱟᱜ ᱠᱟᱱᱟ᱾ ᱢᱮᱱᱠᱷᱟᱱ ᱟᱯᱮ ᱱᱚᱣᱟ ᱨᱮ ᱪᱮᱫᱟᱜ ᱯᱮ ᱵᱤᱨᱳᱫᱷᱮᱜᱼᱟ? ᱵᱤᱨᱳᱫᱷ ᱨᱮᱱᱟᱜ ᱠᱟᱨᱚᱱ ᱠᱟᱹᱴᱤᱡ ᱵᱤᱱ ᱞᱟᱹᱭ ᱧᱚᱜᱟ, ᱪᱮᱫᱟᱜ ᱥᱮ ᱱᱚᱣᱟ ᱢᱟ ᱦᱟᱸᱜ ᱞᱟᱜᱟᱛᱟᱨ ᱟᱹᱰᱤ ᱨᱚᱠᱚᱢᱟᱜ ᱢᱩᱫᱽᱫᱟ ᱤᱫᱤ ᱠᱟᱛᱮ ᱢᱟᱝ ᱦᱩᱭᱩᱜ ᱠᱟᱱᱟ᱾ ᱠᱟᱛᱷᱟ ᱫᱚ ᱟᱹᱰᱤ ᱥᱟᱹᱨᱤ ᱜᱮᱭᱟ᱾ ᱟᱨ ᱱᱚᱣᱟ ᱫᱚ ᱡᱟᱦᱟᱸ ᱞᱮᱠᱟ ᱦᱚᱲ ᱠᱚ ᱴᱷᱤᱠᱟᱹᱭᱮᱫ ᱠᱟᱱᱟ ᱡᱮᱞᱟ ᱵᱮᱱᱟᱣ ᱞᱮᱱᱠᱷᱟᱱ ᱫᱚ ᱵᱤᱠᱟᱥᱚᱜᱼᱟ, ᱟᱨ ᱱᱚᱰᱮ ᱜᱷᱟᱴᱥᱤᱞᱟᱹ ᱨᱮ ᱰᱤᱥᱤ ᱫᱩᱲᱩᱵᱼᱟ, ᱤᱱᱟᱹ ᱯᱚᱨᱮ ᱯᱩᱞᱤᱥ ᱯᱨᱚᱥᱟᱥᱚᱱ ᱨᱮᱱ ᱦᱚᱲ ᱠᱚ ᱫᱩᱲᱩᱵᱼᱟ᱾ ᱱᱚᱣᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ, ᱱᱚᱝᱠᱟ ᱛᱮᱜᱮ ᱵᱤᱠᱟᱥ ᱦᱩᱭᱩᱜᱼᱟ᱾ ᱟᱨ ᱵᱷᱟᱨᱚᱛ ᱫᱤᱥᱚᱢ ᱨᱮᱱᱟᱜ ᱢᱤᱫᱴᱟᱝ ᱱᱚᱰᱮ ᱥᱚᱧᱪᱟᱞᱚᱱ ᱞᱟᱹᱜᱤᱫ ᱛᱮ ᱢᱤᱫᱴᱟᱝ ᱤᱭᱩᱱᱤᱴ ᱵᱮᱴᱷᱟᱜᱼᱟ, ᱚᱱᱟ ᱢᱟ ᱟᱹᱰᱤ ᱱᱟᱯᱟᱭ ᱠᱟᱛᱷᱟ ᱠᱟᱱ ᱜᱮᱭᱟ᱾ ᱢᱮᱱᱠᱷᱟᱱ ᱱᱚᱰᱮ ᱟᱨ ᱮᱴᱟᱜ ᱨᱮᱦᱚᱸ ᱧᱮᱞ ᱟᱠᱟᱱᱟ, ᱢᱟᱱᱮ ᱟᱵᱚ ᱡᱟᱦᱟᱸ ᱛᱤᱱᱟᱹᱜ ᱜᱮ ᱴᱨᱟᱭᱵᱟᱞ ᱥᱮ ᱥᱚᱥᱟᱥᱚᱱ ᱵᱮᱵᱚᱥᱛᱷᱟ ᱨᱮ ᱦᱚᱲ ᱢᱮᱱᱟᱜ ᱵᱚᱱᱟ, ᱚᱱᱟ ᱮᱨᱤᱭᱟ ᱨᱮᱱ ᱦᱚᱲ ᱠᱚ ᱢᱟᱱᱮ ᱡᱟᱦᱟᱸ ᱥᱚᱨᱠᱟᱨᱤ ᱛᱚᱱᱛᱨᱚ ᱠᱟᱱᱟ ᱥᱮ, ᱚᱱᱟ ᱛᱚᱱᱛᱨᱚ ᱫᱚ ᱯᱷᱮᱞ ᱜᱮᱭᱟ, ᱦᱮᱸ ᱥᱮ᱾ ᱱᱚᱣᱟ ᱟᱵᱚ ᱡᱷᱟᱲᱠᱷᱚᱸᱰ ᱨᱮᱵᱚᱱ ᱧᱮᱞ, ᱭᱟ ᱯᱷᱤᱨ ᱢᱚᱫᱽᱫᱷᱚ ᱯᱨᱚᱫᱮᱥ ᱨᱮ, ᱪᱷᱚᱛᱛᱤᱥᱜᱚᱲ ᱨᱮ, ᱟᱨ ᱮᱢᱟᱱ ᱡᱟᱭᱜᱟ ᱠᱚᱨᱮ, ᱟᱥᱟᱢ ᱠᱚᱨᱮ, ᱩᱲᱤᱥᱥᱟ, ᱵᱮᱝᱜᱚᱞ ᱠᱚᱨᱮ, ᱵᱤᱦᱟᱨ ᱠᱚᱨᱮ, ᱚᱱᱟ ᱫᱚ ᱯᱷᱮᱞ ᱜᱮᱭᱟ᱾ ᱴᱷᱤᱠ ᱜᱮᱭᱟ᱾ ᱫᱚᱥᱟᱨ ᱠᱟᱛᱷᱟ, ᱡᱚᱛᱚ ᱠᱷᱚᱱ ᱟᱹᱰᱤ ᱢᱟᱨᱟᱝ ᱠᱟᱛᱷᱟ ᱠᱟᱱᱟ, ᱛᱤᱥ ᱦᱚᱸ ᱱᱚᱰᱮ ᱜᱷᱟᱴᱥᱤᱞᱟ ᱵᱟᱥᱤ ᱫᱚ ᱡᱤᱞᱟ ᱨᱮᱱᱟᱜ ᱢᱟᱝ ᱫᱚ ᱛᱤᱥ ᱦᱚᱸ ᱵᱟᱠᱚ ᱢᱟᱝ ᱠᱟᱜᱼᱟ᱾ ᱱᱚᱣᱟ ᱢᱟᱝ, ᱮᱱᱠᱷᱟᱱ ᱵᱤᱱ ᱠᱩᱞᱤ ᱞᱤᱧᱟ, ᱱᱚᱣᱟ ᱢᱟᱝ ᱚᱠᱚᱭ ᱢᱟᱝ ᱜᱮᱭᱟ? ᱚᱠᱚᱭ ᱢᱟᱝ ᱜᱮᱭᱟ ᱛᱚᱵᱮ? ᱮᱱᱠᱷᱟᱱ ᱱᱚᱣᱟ ᱫᱚ ᱵᱟᱨᱭᱟ ᱯᱟᱨᱴᱤ ᱨᱮᱱ ᱦᱚᱲ ᱠᱚ ᱢᱟᱝ ᱜᱮᱭᱟ, ᱡᱟᱦᱟᱸ ᱫᱚ ᱨᱩᱞᱤᱝ ᱯᱟᱨᱴᱤ ᱠᱟᱱᱟ ᱠᱚ, ᱢᱤᱫᱴᱟᱝ ᱡᱮᱮᱢᱮᱢ, ᱢᱤᱫᱴᱟᱝ ᱫᱚ ᱵᱤᱡᱮᱯᱤ᱾ ᱡᱮᱮᱢᱮᱢ ᱟᱨ ᱵᱤᱡᱮᱯᱤ ᱫᱚ ᱮᱦᱚᱵ ᱠᱷᱚᱱ ᱜᱮ ᱩᱱᱠᱤᱱ ᱥᱚᱨᱠᱟᱨ ᱨᱮ ᱢᱮᱱᱟᱜ ᱠᱤᱱᱟ᱾ ᱢᱮᱱᱠᱷᱟᱱ ᱱᱚᱣᱟ ᱫᱚ ᱢᱟᱝ ᱨᱮᱱᱟᱜ ᱠᱤᱱ ᱰᱷᱚᱝ ᱮᱜᱼᱟ᱾ ᱡᱩᱫᱤ ᱵᱮᱱᱟᱣ ᱨᱮᱱᱟᱜ ᱛᱟᱦᱮᱸ ᱠᱚᱜᱼᱟ, ᱮᱱᱠᱷᱟᱱ ᱫᱚ ᱢᱟᱲᱟᱝ ᱨᱮ ᱠᱤᱱ ᱵᱮᱱᱟᱣ ᱠᱮᱭᱟ ᱦᱩᱛᱠᱟᱹᱢ᱾ ᱢᱟᱝ ᱨᱮᱱᱟᱜ ᱫᱚ ᱪᱮᱫ? ᱱᱤᱛᱚᱜ ᱡᱟᱦᱟᱸᱭ ᱱᱚᱰᱮ ᱜᱷᱟᱴᱥᱤᱞᱟᱹ ᱨᱤᱱᱤᱡ ᱮᱢᱮᱞᱮ ᱢᱮᱱᱟᱭᱟ, ᱨᱟᱢᱫᱟᱥ ᱥᱚᱨᱮᱱ, ᱩᱱᱤ ᱢᱟ ᱥᱚᱨᱠᱟᱨ ᱨᱤᱱᱤᱡ ᱦᱚᱲ ᱠᱟᱱ ᱜᱮᱭᱟ, ᱡᱮᱮᱢᱮᱢ ᱦᱚᱲ ᱠᱟᱱ ᱜᱮᱭᱟ, ᱡᱮᱮᱢᱮᱢᱟᱜ ᱥᱚᱨᱠᱟᱨ ᱢᱮᱱᱟᱜᱼᱟ᱾ ᱛᱚ ᱢᱟᱝ ᱨᱮᱱᱟᱜ ᱫᱚ ᱪᱮᱫ? ᱱᱚᱣᱟ ᱫᱚ ᱢᱟᱝ ᱨᱮᱱᱟᱜ ᱫᱚ ᱪᱮᱫ ᱰᱷᱚᱝ ᱮ ᱫᱮᱠᱷᱟᱣᱮᱫᱼᱟ? ᱱᱚᱣᱟ ᱫᱚ ᱵᱮᱱᱟᱣ ᱞᱮᱠᱷᱟᱱ ᱫᱚ ᱦᱮᱢᱚᱱᱛ ᱥᱚᱨᱮᱱ ᱥᱟᱞᱟᱜ ᱜᱟᱞᱢᱟᱨᱟᱣ ᱢᱮ ᱟᱨ ᱢᱟᱝ ᱵᱮᱱᱟᱣ ᱨᱮᱱᱟᱜ ᱯᱨᱚᱥᱮᱥ ᱨᱮ ᱟᱹᱜᱩᱭ ᱢᱮ᱾ ᱱᱚᱣᱟ ᱫᱚ ᱵᱟᱝᱟ, ᱡᱩᱫᱤ ᱵᱟᱭ ᱢᱟᱝᱟ᱾ ᱟᱸᱡᱚᱢ ᱵᱤᱱ, ᱱᱚᱣᱟ ᱫᱚ ᱢᱤᱫᱴᱟᱝ ᱵᱟᱥ ᱪᱩᱱᱟᱣ ᱨᱮᱱᱟᱜ ᱢᱟᱦᱚᱞ ᱠᱚ ᱵᱮᱱᱟᱣᱮᱫᱼᱟ, ᱟᱨ ᱪᱮᱫ ᱦᱚᱸ ᱵᱟᱝ ᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱨ ᱢᱤᱫᱴᱟᱝ ᱡᱟᱦᱟᱸ ᱵᱤᱡᱮᱯᱤ ᱨᱤᱱᱤᱡ ᱟᱵᱚ ᱜᱮ ᱱᱟᱦᱟᱜ ᱦᱚᱲ ᱢᱮᱱᱟᱭᱟ, ᱞᱚᱠᱷᱚᱱ ᱢᱟᱨᱰᱤ ᱠᱟᱱᱟᱭ, ᱩᱱᱤ ᱫᱚ ᱪᱷᱟᱛᱨᱚ ᱱᱮᱛᱟ ᱦᱚᱸᱭ ᱛᱟᱦᱮᱸ ᱞᱮᱱᱟ᱾ ᱠᱟᱨᱚᱱ ᱩᱱᱤ, ᱡᱚᱛᱚ ᱦᱚᱲ ᱜᱮᱵᱚᱱ ᱵᱟᱲᱟᱭ ᱜᱮᱭᱟ, ᱵᱤᱡᱮᱯᱤ ᱫᱚ ᱢᱤᱫᱴᱟᱝ ᱮᱴᱟᱜ ᱜᱮ ᱯᱟᱨᱴᱤ ᱠᱟᱱᱟ, ᱟᱨ ᱵᱨᱟᱦᱢᱚᱱᱵᱟᱫ ᱚᱱᱟ ᱫᱚ ᱟᱹᱰᱤ ᱡᱳᱨ ᱜᱮ ᱦᱟᱹᱵᱤ ᱢᱮᱱᱟᱜᱼᱟ, ᱟᱨ ᱵᱟᱦᱨᱮ ᱦᱚᱲᱟᱜ ᱜᱮ ᱯᱟᱨᱴᱤ ᱠᱟᱱᱟ᱾ ᱡᱷᱟᱲᱠᱷᱚᱸᱰ ᱥᱮ ᱱᱚᱰᱮ ᱥᱛᱷᱟᱱᱤᱭᱚ ᱦᱚᱲᱟᱜ ᱫᱚ ᱵᱟᱥ ᱢᱚᱦᱨᱟ ᱞᱮᱠᱟ ᱢᱮᱱᱟᱜ ᱠᱚᱣᱟ, ᱟᱨ ᱪᱮᱫ ᱦᱚᱸ ᱵᱟᱝ᱾ ᱟᱨ ᱱᱚᱰᱮ ᱩᱱᱤ ᱫᱚ ᱟᱡᱟᱜ ᱯᱚᱞᱤᱴᱤᱠᱟᱞ ᱯᱷᱟᱭᱫᱟ ᱞᱟᱹᱜᱤᱫ ᱛᱮ ᱱᱚᱣᱟ ᱠᱟᱛᱷᱟ ᱫᱚᱭ ᱨᱟᱠᱟᱵᱮᱜᱼᱟ, ᱟᱨ ᱨᱟᱠᱟᱵ ᱦᱚᱪᱚᱭᱮ ᱠᱟᱱᱟ ᱠᱚ, ᱱᱚᱝᱠᱟ ᱦᱚᱸ ᱞᱟᱹᱭ ᱜᱟᱱᱚᱜᱼᱟ᱾ ᱪᱮᱫᱟᱜ ᱥᱮ ᱥᱚᱥᱟᱥᱚᱱ ᱵᱮᱵᱚᱥᱛᱷᱟ ᱱᱚᱣᱟ ᱠᱷᱮᱛᱨᱮ ᱨᱮ ᱢᱮᱱᱟᱜᱼᱟ᱾ ᱛᱚ ᱥᱚᱥᱟᱥᱚᱱ ᱵᱮᱵᱚᱥᱛᱷᱟ ᱦᱚᱲ ᱨᱤᱱ ᱫᱚ ᱱᱚᱣᱟ ᱰᱤᱥᱤ ᱥᱟᱞᱟᱜ ᱥᱮ ᱰᱤᱥᱤ ᱥᱩᱨ ᱨᱮ ᱛᱟᱦᱮᱱᱟ ᱥᱮ ᱡᱷᱟᱹᱞ ᱨᱮ ᱛᱟᱦᱮᱱᱟ, ᱚᱱᱟ ᱫᱚ ᱟᱹᱰᱤ ᱵᱮᱥᱤ ᱯᱷᱟᱨᱟᱠ ᱵᱟᱭ ᱯᱟᱲᱟᱣᱮᱭᱟ᱾ ᱱᱚᱣᱟ ᱫᱚ ᱨᱟᱡᱽᱡᱚᱯᱟᱞ ᱥᱟᱞᱟᱜ ᱩᱱᱠᱩ ᱫᱚ ᱰᱟᱭᱨᱮᱠᱴ ᱠᱚᱱᱴᱮᱠᱴ ᱨᱮᱱ ᱦᱚᱲ ᱠᱟᱱᱟ ᱠᱚ᱾ ᱮᱱᱠᱷᱟᱱ ᱱᱚᱰᱮ ᱫᱚ ᱡᱟᱦᱟᱸᱭ ᱠᱚ ᱵᱟᱦᱨᱮ ᱠᱷᱚᱱ ᱠᱚ ᱦᱮᱡ ᱟᱠᱟᱱᱟ, ᱱᱚᱣᱟ ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱡᱟᱦᱟᱸᱭ ᱜᱮ 20,000 ᱜᱟᱱ ᱞᱟᱜᱽᱵᱷᱟᱜᱽ ᱡᱟᱦᱟᱸᱭ ᱠᱚ ᱞᱚᱴᱟ ᱠᱚᱢᱵᱚᱞ ᱠᱟᱛᱮᱫ ᱠᱚ ᱦᱮᱡ ᱞᱮᱱ ᱛᱟᱦᱮᱸᱜᱼᱟ, ᱱᱤᱛᱚᱜ ᱥᱚᱲᱚᱠ ᱠᱤᱱᱟᱨᱮ ᱫᱚᱠᱟᱱ ᱟᱠᱟᱫ ᱠᱚ, ᱭᱟ ᱯᱷᱤᱨ ᱱᱤᱛᱚᱜ ᱡᱟᱦᱟᱸᱭ ᱵᱟᱦᱨᱤ ᱯᱚᱯᱩᱞᱮᱥᱚᱱ ᱡᱟᱦᱟᱸᱭ ᱠᱚ ᱭᱩᱯᱤ ᱵᱤᱦᱟᱨ ᱠᱷᱚᱱ ᱵᱮᱥᱤ ᱠᱚ ᱦᱤᱡᱩᱜᱼᱟ, ᱮᱴᱟᱜ ᱠᱚᱨᱮ ᱠᱷᱚᱱ ᱦᱚᱸ ᱢᱮᱱᱟᱜ ᱠᱚᱣᱟ, ᱞᱮᱠᱤᱱ ᱭᱩᱯᱤ ᱵᱤᱦᱟᱨ ᱠᱷᱚᱱ ᱵᱮᱥᱤ ᱠᱚ ᱦᱤᱡᱩᱜᱼᱟ, ᱚᱱᱠᱟᱱ ᱯᱚᱯᱩᱞᱮᱥᱚᱱᱟᱜ ᱠᱟᱛᱷᱟ ᱫᱚ ᱩᱱᱤ ᱫᱚᱭ ᱢᱟᱝ ᱮᱜᱼᱟ ᱟᱡᱟᱜ ᱵᱷᱳᱴ ᱵᱮᱝᱠ ᱵᱮᱱᱟᱣ ᱞᱟᱹᱜᱤᱫ ᱛᱮ᱾ ᱟᱹᱵᱤᱱ ᱵᱤᱱ ᱞᱟᱹᱭ ᱠᱮᱜᱼᱟ ᱡᱮ ᱵᱟᱝᱟ ᱵᱷᱳᱴ ᱵᱮᱝᱠ ᱨᱮᱱᱟᱜ ᱢᱩᱫᱽᱫᱟ ᱠᱟᱱᱟ ᱱᱚᱣᱟ, ᱚᱱᱟ ᱠᱟᱨᱚᱱ ᱛᱮ ᱟᱵᱚᱭᱤᱡ ᱱᱚᱰᱮᱱᱤᱡ ᱵᱤᱫᱷᱟᱭᱚᱠ ᱨᱟᱢᱫᱟᱥ ᱥᱚᱨᱮᱱ ᱢᱟᱜ ᱮᱜᱼᱟᱭ, ᱥᱟᱶᱛᱮ ᱱᱚᱣᱟ ᱵᱤᱡᱮᱯᱤ ᱯᱟᱨᱴᱤ ᱨᱤᱱᱤᱡ ᱟᱵᱚ ᱥᱟᱶᱛᱟ ᱛᱟᱞᱟ ᱨᱤᱱᱤᱡ ᱞᱚᱠᱷᱚᱱ ᱢᱟᱨᱰᱤ ᱢᱟᱜ ᱮᱜᱼᱟ᱾ ᱟᱹᱵᱤᱱᱟᱜ ᱱᱚᱣᱟ ᱠᱟᱛᱷᱟ ᱠᱟᱱᱟ, ᱢᱮᱱᱠᱷᱟᱱ ᱵᱤᱱᱟᱹ ᱢᱟᱝ ᱛᱮᱢᱟ ᱡᱷᱟᱲᱠᱷᱚᱸᱰ ᱯᱨᱚᱫᱮᱥ ᱦᱚᱸ ᱵᱟᱝ ᱧᱟᱢ ᱟᱠᱟᱱᱟ᱾ ᱢᱟᱝ ᱠᱤ ᱱᱚᱣᱟ ᱟᱹᱵᱤᱱ ᱵᱤᱱ ᱞᱟᱹᱭᱟ ᱨᱟᱡᱽᱱᱤᱛᱤᱠ ᱢᱩᱫᱽᱫᱟ ᱠᱟᱱᱟ? ᱟᱨ ᱟᱹᱵᱤᱱ ᱱᱚᱣᱟ ᱠᱟᱛᱷᱟ ᱵᱤᱱ ᱞᱟᱹᱭ ᱠᱮᱜᱼᱟ, ᱡᱟᱦᱟᱸ ᱫᱚ ᱱᱚᱰᱮ ᱞᱚᱴᱟ ᱠᱚᱢᱵᱚᱞ ᱥᱟᱵ ᱠᱟᱛᱮ ᱟᱹᱛᱩ ᱫᱷᱟᱨᱮ, ᱱᱚᱣᱟ ᱦᱚᱨ ᱫᱷᱟᱨᱮ ᱛᱮᱠᱚ ᱫᱟᱬᱟᱱ ᱦᱚᱲ, ᱱᱤᱛᱚᱜ ᱩᱱᱠᱩ ᱫᱚᱠᱟᱱ ᱨᱮᱱ ᱢᱟᱹᱞᱤᱠ ᱠᱚ ᱵᱮᱱᱟᱣ ᱟᱠᱟᱫ, ᱥᱮᱬᱟ ᱥᱮᱬᱟ ᱰᱷᱟᱵᱟ ᱠᱚ ᱵᱮᱱᱟᱣ ᱟᱠᱟᱫ, ᱟᱨ ᱩᱱᱠᱩ ᱠᱚ ᱱᱚᱣᱟ ᱟᱵᱚ ᱠᱚ ᱡᱚᱢ ᱦᱚᱪᱚᱭᱮᱫ ᱵᱚᱱᱟ᱾ ᱢᱮᱱᱠᱷᱟᱱ ᱱᱚᱣᱟ ᱢᱤᱫᱴᱟᱝ ᱟᱹᱞᱤᱧ ᱞᱤᱧ ᱢᱮᱛᱟ ᱵᱤᱱᱟ ᱡᱮ ᱵᱟᱝ, ᱵᱷᱟᱨᱚᱛ ᱫᱚ ᱢᱤᱫᱴᱟᱝ ᱥᱚᱝᱵᱤᱫᱷᱟᱱᱤᱠ ᱫᱮᱥ ᱠᱟᱱ ᱛᱟᱵᱚᱱᱟ᱾ ᱟᱹᱵᱤᱱ ᱫᱚ ᱨᱮᱦᱱᱮ ᱠᱟ ᱥᱚᱛᱚᱱᱛᱨᱚ ᱦᱩᱭᱩᱜ ᱠᱟᱱᱟ, ᱜᱷᱩᱢᱱᱮ ᱠᱟ ᱥᱚᱛᱚᱱᱛᱨᱚ ᱦᱩᱭᱩᱜ ᱠᱟᱱᱟ, ᱚᱵᱷᱤᱵᱮᱠᱛᱤ ᱠᱟ ᱥᱚᱛᱚᱱᱛᱨᱚ ᱦᱩᱭᱩᱜ ᱠᱟᱱᱟ᱾ ᱟᱨ ᱟᱹᱵᱤᱱ ᱵᱤᱱ ᱞᱟᱹᱭᱟ ᱡᱮ ᱵᱟᱝ, ᱱᱚᱝᱠᱟᱱ ᱡᱟᱭᱜᱟ ᱨᱮ ᱦᱮᱡ ᱠᱟᱛᱮᱫ ᱩᱱᱠᱩ ᱱᱚᱰᱮ ᱦᱚᱲ ᱠᱚ ᱠᱟᱵᱽᱡᱟᱭᱮᱜᱼᱟ᱾ ᱛᱚ ᱮᱱᱠᱷᱟᱱ ᱟᱹᱵᱤᱱ ᱢᱟ ᱱᱚᱣᱟ ᱢᱟ ᱜᱮᱨ ᱠᱟᱹᱱᱩᱱᱤ ᱨᱩᱯ ᱛᱮᱵᱤᱱ ᱞᱟᱹᱭᱮᱜᱼᱟ᱾ ᱵᱟᱝᱟ, ᱱᱚᱣᱟ ᱜᱮ ᱟᱹᱰᱤ ᱢᱟᱨᱟᱝ ᱢᱤᱥᱯᱟᱨᱥᱮᱯᱥᱚᱱ ᱠᱟᱱ ᱛᱟᱵᱚᱱᱟ᱾ ᱡᱟᱦᱟᱸ ᱥᱚᱝᱵᱤᱫᱷᱟᱱ ᱟᱵᱚ ᱥᱚᱛᱚᱱᱛᱨᱚᱛᱟᱭ ᱮᱢᱟ ᱵᱚᱱᱟ, ᱚᱱᱟ ᱥᱚᱝᱵᱤᱫᱷᱟᱱ ᱨᱮᱜᱮ ᱵᱚᱨᱱᱤᱛ ᱯᱟᱸᱪᱣᱤ ᱚᱱᱩᱥᱩᱪᱤ ᱢᱮᱱᱟᱜᱼᱟ, ᱪᱷᱚᱴᱴᱤ ᱚᱱᱩᱥᱩᱪᱤ ᱢᱮᱱᱟᱜᱼᱟ, ᱵᱤᱥᱮᱥ ᱨᱟᱡᱽ ᱠᱟ ᱫᱚᱨᱡᱟ ᱢᱮᱱᱟᱜᱼᱟ, ᱥᱯᱮᱥᱟᱞ ᱥᱴᱮᱴᱟᱥ ᱢᱮᱱᱟᱜᱼᱟ, ᱤᱱᱟᱹ ᱯᱚᱨᱮ ᱠᱮᱱᱫᱨᱚ ᱥᱟᱥᱤᱛ ᱯᱨᱚᱫᱮᱥ ᱢᱮᱱᱟᱜᱼᱟ, ᱦᱮᱸ ᱥᱮ, ᱱᱚᱝᱠᱟ ᱱᱚᱝᱠᱟ ᱟᱹᱰᱤ ᱜᱟᱱ ᱦᱟᱹᱴᱤᱧ ᱢᱮᱱᱟᱜᱼᱟ᱾ ᱡᱮᱢᱚᱱ ᱵᱤᱥᱮᱥ ᱨᱟᱡᱽ ᱠᱟ ᱫᱚᱨᱡᱟ ᱡᱟᱦᱟᱸ ᱵᱤᱱ ᱞᱟᱹᱭᱮᱜᱼᱟ, ᱚᱱᱟ ᱢᱟ ᱦᱟᱸᱜ ᱱᱚᱰᱮ ᱟᱵᱚ ᱡᱤᱞᱟ ᱵᱮᱱᱟᱣ ᱞᱟᱹᱜᱤᱫ ᱛᱮᱦᱚᱸ ᱵᱤᱱ ᱮᱢᱟᱜᱚᱜ ᱠᱟᱱᱟ᱾ ᱱᱚᱣᱟ ᱢᱟ ᱦᱟᱸᱜ ᱵᱤᱥᱮᱥ ᱡᱟᱭᱜᱟ ᱪᱩᱱᱟᱹᱣ ᱠᱟᱛᱮᱫ ᱠᱚ ᱮᱢᱟᱜ᱾ ᱟᱪᱪᱷᱟ, ᱠᱟᱛᱷᱟ ᱟᱸᱡᱚᱢ ᱯᱩᱨᱟᱹᱣ ᱞᱮᱵᱤᱱ᱾ ᱡᱮᱢᱚᱱ ᱚᱱᱟ ᱡᱚᱢᱢᱩ ᱠᱟᱥᱢᱤᱨ ᱨᱮ 370 ᱛᱟᱦᱮᱸ ᱞᱮᱱᱟ, ᱚᱱᱟ ᱵᱤᱥᱮᱥ ᱯᱨᱚᱵᱫᱷᱟᱱ ᱚᱱᱟ ᱠᱷᱟᱹᱛᱤᱨ ᱜᱮ ᱛᱟᱦᱮᱸ ᱞᱮᱱᱟ 370 ᱨᱮ᱾ ᱚᱸᱰᱮ ᱚᱱᱠᱟᱱ ᱢᱟᱥᱞᱟ ᱩᱱ ᱡᱚᱠᱷᱚᱱ ᱛᱟᱦᱮᱸ ᱞᱮᱱᱟ᱾ ᱮᱱᱠᱷᱟᱱ ᱟᱵᱚᱣᱟᱜ ᱥᱚᱝᱵᱤᱫᱷᱟᱱ ᱡᱟᱦᱟᱸ ᱯᱩᱨᱱᱚ ᱨᱩᱯ ᱛᱮ ᱡᱟᱦᱟᱸ ᱨᱮᱜᱮ ᱟᱵᱚ ᱫᱟᱬᱟᱱᱮ ᱢᱮᱛᱟ ᱵᱚᱱᱟ, ᱚᱱᱟ ᱥᱚᱝᱵᱤᱫᱷᱟᱱ ᱜᱮ ᱱᱚᱝᱠᱟᱱᱟᱜ ᱡᱟᱭᱜᱟ ᱯᱨᱚᱴᱮᱠᱴᱤᱵᱷ ᱞᱟᱹᱜᱤᱫ ᱦᱚᱸ ᱟᱵᱚ ᱚᱱᱟ ᱨᱮᱱᱟᱜ ᱫᱟᱲᱮ ᱮᱢᱟ ᱵᱚᱱᱟᱭ᱾ ᱫᱚᱥᱟᱨ ᱠᱟᱛᱷᱟ ᱟᱸᱡᱚᱢ ᱵᱤᱱ, ᱡᱤᱞᱟ ᱡᱩᱫᱤ ᱵᱮᱱᱟᱜᱼᱟ, ᱦᱮᱸ ᱥᱮ, ᱠᱷᱟᱱ ᱱᱚᱰᱮ ᱪᱮᱫ ᱠᱚ ᱱᱩᱠᱥᱟᱱ ᱟᱵᱚᱣᱟᱜ ᱦᱩᱭ ᱫᱟᱲᱮᱭᱟᱜ ᱛᱟᱵᱚᱱᱟ? ᱮᱠ ᱛᱚ ᱡᱟᱦᱟᱸ ᱥᱤᱝᱵᱷᱩᱢ ᱪᱷᱮᱛᱨᱚ ᱛᱟᱦᱮᱸ ᱞᱮᱱᱟ, ᱥᱤᱝᱵᱷᱩᱢ, ᱚᱱᱟ ᱵᱟᱨ ᱦᱤᱥᱥᱟ ᱨᱮ ᱦᱟᱹᱴᱤᱧ ᱮᱱᱟ, ᱢᱤᱫᱴᱟᱝ ᱫᱚ ᱯᱚᱥᱪᱤᱢ ᱥᱤᱝᱵᱷᱩᱢ ᱟᱨ ᱢᱤᱫᱴᱟᱝ ᱫᱚ ᱯᱩᱨᱵᱤ ᱥᱤᱝᱵᱷᱩᱢ᱾ ᱤᱱᱟᱹ ᱯᱚᱨᱮ ᱱᱤᱛᱚᱜ ᱟᱨᱦᱚᱸ ᱜᱷᱟᱴᱥᱤᱞᱟ ᱵᱮᱱᱟᱜᱼᱟ, ᱮᱱᱠᱷᱟᱱ ᱥᱤᱝᱵᱷᱩᱢ ᱨᱮᱱᱟᱜ ᱡᱟᱦᱟᱸ ᱚᱥᱛᱤᱛᱛᱚ ᱠᱟᱱᱟ, ᱚᱱᱠᱟ ᱵᱟᱹᱭ ᱵᱟᱹᱭ ᱛᱮ ᱢᱮᱴᱟᱜᱼᱟ᱾ ᱱᱚᱣᱟ ᱨᱮᱱᱟᱜ ᱡᱚᱞᱚᱱᱛ ᱩᱫᱟᱦᱚᱨᱚᱱ ᱟᱹᱞᱤᱧ ᱞᱤᱧ ᱞᱟᱹᱭ ᱟᱵᱤᱱ ᱠᱟᱱᱟ, ᱥᱟᱱᱛᱟᱞ ᱯᱟᱨᱜᱟᱱᱟ᱾ ᱥᱟᱱᱛᱟᱞ ᱯᱟᱨᱜᱟᱱᱟ ᱱᱤᱛᱚᱜ ᱪᱷᱚᱴᱤ ᱡᱮᱞᱟ ᱨᱮᱠᱚ ᱦᱟᱹᱴᱤᱧ ᱠᱟᱜᱼᱟ᱾ ᱯᱨᱚᱢᱚᱱᱰᱚᱞ ᱨᱮᱱᱟᱜ ᱧᱩᱛᱩᱢ ᱡᱟᱦᱟᱸ ᱛᱤᱥ ᱜᱮ ᱵᱚᱫᱚᱞᱚᱜᱼᱟ, ᱮᱱᱠᱷᱟᱱ ᱥᱟᱱᱛᱟᱞ ᱯᱟᱨᱜᱟᱱᱟ ᱨᱮᱱᱟᱜ ᱱᱟᱢᱚ ᱱᱤᱥᱟᱱ ᱫᱚ ᱚᱱᱟ ᱫᱚ ᱢᱤᱴᱟᱹᱜᱼᱟ᱾ ᱚᱱᱟ ᱥᱟᱱᱛᱟᱞ ᱯᱟᱨᱜᱟᱱᱟ ᱡᱩᱫᱤ ᱪᱷᱚᱴᱤ ᱡᱮᱞᱟ ᱨᱮᱠᱚ ᱦᱟᱹᱴᱤᱧ ᱠᱮᱜᱼᱟ, ᱮᱱᱠᱷᱟᱱ ᱥᱟᱱᱛᱟᱞ ᱯᱟᱨᱜᱟᱱᱟ ᱩᱛᱛᱚᱨ, ᱫᱚᱠᱠᱷᱤᱱ, ᱯᱩᱨᱚᱵᱽ, ᱯᱚᱥᱪᱤᱢ, ᱢᱚᱫᱽᱫᱷᱮ ᱱᱚᱝᱠᱟ ᱦᱟᱹᱴᱤᱧ ᱫᱚᱨᱠᱟᱨᱚᱜ ᱠᱟᱱ, ᱱᱚᱝᱠᱟ ᱧᱩᱛᱩᱢ ᱫᱚᱨᱠᱟᱨᱚᱜ ᱠᱟᱱ ᱛᱟᱦᱮᱸᱜᱼᱟ ᱥᱟᱱᱛᱟᱞ ᱯᱟᱨᱜᱟᱱᱟ ᱨᱮᱱᱟᱜ ᱧᱩᱛᱩᱢ ᱨᱮᱜᱮ᱾ ᱵᱟᱝᱟ, ᱱᱤᱛᱚᱜ ᱫᱚ ᱟᱹᱰᱤ ᱜᱟᱱ ᱡᱮᱞᱟ ᱨᱮ ᱟᱹᱰᱤ ᱨᱚᱠᱚᱢ ᱠᱚ ᱤᱭᱟᱹ ᱠᱮᱜᱼᱟ, ᱫᱮᱣᱜᱷᱚᱨ ᱠᱮᱜᱼᱟ ᱠᱚ, ᱯᱟᱹᱠᱩᱲ ᱠᱮᱜᱼᱟ ᱠᱚ, ᱫᱩᱢᱠᱟ ᱠᱮᱜᱼᱟ ᱠᱚ, ᱦᱮᱸ ᱥᱮ, ᱥᱟᱦᱮᱵᱽᱜᱚᱸᱡᱽ ᱠᱮᱜᱼᱟ ᱠᱚ, ᱜᱳᱰᱰᱟ ᱠᱮᱜᱼᱟ ᱠᱚ, ᱱᱚᱜᱼᱚ ᱱᱚᱝᱠᱟ ᱧᱩᱛᱩᱢ ᱮᱱᱟ᱾ ᱮᱱᱠᱷᱟᱱ ᱡᱟᱦᱟᱸᱭ ᱵᱟᱦᱟᱨᱤ ᱦᱚᱲ ᱠᱟᱱᱟ ᱠᱚ ᱠᱷᱟᱱ ᱱᱤᱡᱮ ᱱᱤᱡᱮᱨᱟᱜ ᱚᱱᱟ ᱫᱚ ᱢᱤᱫᱴᱟᱝ ᱵᱚᱨᱪᱚᱥᱣ ᱟᱹᱰᱤ ᱞᱚᱜᱚᱱ ᱠᱚ ᱥᱛᱷᱟᱯᱤᱛ ᱫᱟᱲᱮᱭᱟᱜᱼᱟ᱾ ᱟᱪᱪᱷᱟ᱾ ᱧᱮᱞ ᱵᱤᱱ, ᱟᱪᱪᱷᱟ᱾ ᱫᱚᱥᱟᱨ ᱠᱟᱛᱷᱟ ᱠᱟᱱᱟ, ᱱᱚᱰᱮ ᱡᱮᱞᱟ ᱵᱮᱱᱟᱣ ᱞᱮᱠᱷᱟᱱ ᱪᱮᱫ ᱪᱮᱫ ᱠᱚ ᱚᱥᱩᱵᱤᱫᱷᱟ ᱦᱩᱭ ᱫᱟᱲᱮᱭᱟᱜᱼᱟ? ᱡᱚᱛᱚ ᱠᱷᱚᱱ ᱢᱟᱲᱟᱝ ᱢᱟ ᱱᱚᱰᱮ ᱯᱟᱸᱪᱣᱤ ᱚᱱᱩᱥᱩᱪᱤ ᱠᱟᱱᱟ, ᱱᱚᱣᱟ ᱨᱮᱱᱟᱜ ᱩᱞᱞᱚᱝᱜᱷᱚᱱ ᱦᱩᱭᱩᱜᱼᱟ᱾ ᱟᱨ ᱯᱟᱸᱪᱣᱤ ᱚᱱᱩᱥᱩᱪᱤ ᱨᱮᱱᱟᱜ ᱩᱞᱞᱚᱝᱜᱷᱚᱱ ᱢᱟ ᱥᱮᱫᱟᱭ ᱨᱮ ᱦᱩᱭ ᱟᱠᱟᱱᱟ᱾ ᱦᱩᱭ ᱟᱠᱟᱱᱟ, ᱧᱮᱞ ᱵᱤᱱ, ᱮᱱᱠᱷᱟᱱ ᱟᱨᱦᱚᱸ ᱛᱮᱡᱤ ᱥᱮ ᱦᱩᱭᱩᱜᱼᱟ ᱥᱮ, ᱟᱨᱦᱚᱸ ᱛᱮᱡᱤ ᱥᱮ ᱦᱩᱭᱩᱜᱼᱟ, ᱡᱟᱦᱟᱸ ᱵᱟᱹᱭ ᱵᱟᱹᱭ ᱛᱮ ᱦᱩᱭᱩᱜ ᱠᱟᱱ ᱛᱟᱦᱮᱸ, ᱚᱱᱟ ᱨᱮᱱᱟᱜ ᱵᱟᱝᱟ, ᱟᱨ ᱮᱴᱟᱜ ᱦᱚᱲ ᱠᱚ ᱩᱱᱠᱩ ᱠᱚᱥᱴᱚ ᱵᱟᱠᱚ ᱵᱩᱡᱷᱟᱹᱣᱟ, ᱟᱯᱮ ᱜᱮ ᱪᱮᱫᱟᱜ ᱠᱚᱥᱴᱚ ᱯᱮ ᱵᱩᱡᱷᱟᱹᱣᱟ, ᱚᱱᱟ ᱢᱟᱲᱟᱝ ᱞᱟᱹᱭ ᱵᱤᱱ᱾ ᱧᱮᱞ ᱵᱤᱱ, ᱚᱱᱟ ᱨᱮᱱᱟᱜ ᱟᱹᱰᱤ ᱥᱟᱹᱨᱤ ᱠᱟᱛᱷᱟ ᱠᱟᱱᱟ, ᱡᱟᱦᱟᱸᱭ ᱡᱟᱦᱟᱸ ᱡᱤᱱᱤᱥ ᱮ ᱴᱷᱤᱠᱟᱹ ᱫᱟᱲᱮᱭᱟᱜᱼᱟ, ᱟᱹᱵᱤᱱ ᱢᱟ ᱦᱚᱲ ᱵᱤᱱ ᱦᱚᱨᱚᱵᱚᱨᱚᱭᱮᱫ ᱠᱚᱣᱟ᱾ ᱟᱵᱚ ᱥᱟᱶᱛᱟ ᱨᱮᱱ ᱦᱚᱲ ᱫᱚ ᱟᱹᱰᱤ ᱥᱟᱱᱛᱤ ᱵᱷᱟᱵᱽ ᱦᱚᱲ ᱠᱟᱱᱟ ᱠᱚ, ᱟᱨ ᱟᱱᱫᱳᱞᱚᱱ ᱠᱚᱨᱮ, ᱚᱱᱟ ᱠᱚᱨᱮ ᱢᱟᱛᱷᱟ ᱯᱤᱪᱷᱤ ᱵᱟᱝ ᱥᱟᱱᱟ ᱠᱚᱣᱟ᱾ ᱢᱮᱱᱠᱷᱟᱱ ᱟᱹᱵᱤᱱ ᱡᱚᱵᱚᱨᱡᱚᱥᱛᱤ ᱚᱸᱰᱮ ᱵᱤᱱ ᱠᱩᱪᱞᱟᱹᱣᱮᱫ ᱠᱚᱣᱟ, ᱟᱹᱵᱤᱱ ᱡᱚᱵᱚᱨᱡᱚᱥᱛᱤ ᱵᱤᱱ ᱵᱮᱨᱮᱫᱮᱫ ᱠᱚᱣᱟ, ᱡᱚᱵᱚᱨᱡᱚᱥᱛᱤ ᱵᱤᱱ ᱦᱚᱦᱚ ᱟᱠᱚ ᱠᱟᱱᱟ, ᱡᱚᱵᱚᱨᱡᱚᱥᱛᱤ ᱵᱤᱱ ᱢᱮᱛᱟ ᱠᱚ ᱠᱟᱱᱟ᱾ ᱱᱚᱣᱟ ᱢᱟ ᱟᱹᱵᱤᱱ ᱦᱚᱲᱟᱜ ᱢᱟᱱᱮ ᱢᱟᱱᱥᱤᱠ ᱦᱚᱸᱵᱤᱱ ᱠᱷᱟᱨᱟᱯᱮᱫ ᱛᱟᱠᱚᱣᱟ᱾ ᱮᱱᱠᱷᱟᱱ ᱱᱚᱣᱟ ᱢᱟ ᱵᱷᱟᱹᱜᱤ ᱵᱟᱹᱵᱤᱱ ᱠᱟᱹᱢᱤᱭᱮᱫᱼᱟ᱾ ᱧᱮᱞ ᱵᱤᱱ, ᱱᱚᱣᱟ ᱫᱚ ᱱᱚᱝᱠᱟᱱ ᱠᱟᱛᱷᱟ ᱠᱟᱱᱟ ᱥᱮ, ᱢᱟᱱᱮ ᱟᱵᱚ ᱦᱚᱲ ᱫᱚ ᱥᱟᱹᱨᱤᱜᱮ ᱢᱟᱱᱮ ᱟᱵᱚᱣᱟᱜ ᱱᱚᱝᱠᱟᱱᱟᱜ ᱦᱚᱨᱚᱵᱚᱨᱚ ᱫᱚ ᱵᱟᱝ ᱛᱟᱦᱮᱸ ᱥᱟᱱᱟ ᱠᱚᱣᱟ᱾ ᱚᱱᱟ ᱠᱷᱟᱹᱛᱤᱨ ᱛᱮᱜᱮ ᱱᱟᱣᱟ ᱱᱟᱣᱟᱱ ᱠᱟᱹᱱᱩᱱ ᱟᱨ ᱠᱟᱹᱱᱩᱱᱤ ᱫᱟᱣᱯᱮᱡ, ᱦᱮᱸ ᱥᱮ, ᱱᱚᱣᱟ ᱠᱚ ᱡᱤᱱᱤᱥ ᱵᱟᱠᱚ ᱵᱟᱲᱟᱭᱟ᱾ ᱚᱱᱟ ᱠᱷᱟᱹᱛᱤᱨ ᱜᱮ ᱧᱮᱞ ᱵᱤᱱ, ᱟᱵᱚᱣᱟᱜ ᱫᱚ ᱱᱤᱛᱚᱜ ᱟᱹᱫᱤᱵᱟᱹᱥᱤ ᱠᱚ 7.5%, 8% ᱜᱮ ᱢᱮᱱᱟᱜ ᱵᱚᱱᱟ᱾ ᱪᱮᱫᱟᱜ ᱵᱚᱱ ᱱᱚᱝᱠᱟᱭᱮᱱᱟ? ᱱᱚᱜᱼᱚ ᱱᱚᱣᱟ ᱠᱟᱹᱱᱩᱱᱤ ᱫᱟᱣᱯᱮᱡ ᱟᱵᱚ ᱵᱟᱵᱚᱱ ᱠᱩᱥᱤᱭᱟᱜ ᱛᱮ ᱥᱮ ᱵᱟᱵᱚᱱ ᱵᱟᱲᱟᱭ ᱛᱮ, ᱚᱱᱟ ᱫᱚ ᱟᱵᱚ ᱫᱚ ᱦᱟᱹᱥᱤᱭᱟᱹ ᱨᱮ ᱵᱟᱹᱭ ᱵᱟᱹᱭ ᱛᱮ ᱵᱤᱞᱩᱯᱛ ᱤᱫᱤᱜ ᱠᱟᱱᱟ ᱵᱚᱱ᱾ ᱦᱟᱥᱟ ᱡᱟᱭᱜᱟ ᱱᱤᱛᱚᱜ ᱟᱵᱚ 4% ᱟᱥᱯᱟᱥ ᱯᱩᱨᱟᱹ ᱵᱷᱟᱨᱚᱛ ᱵᱚᱨᱥᱚ ᱨᱮ ᱢᱮᱱᱟᱜ ᱛᱟᱵᱚᱱᱟ᱾ ᱮᱱᱠᱷᱟᱱ ᱱᱚᱜᱼᱚ ᱢᱚᱛᱞᱚᱵ ᱱᱚᱝᱠᱟᱱᱟᱜ ᱠᱤ ᱟᱹᱫᱤᱵᱟᱹᱥᱤ ᱨᱮᱱᱟᱜ ᱯᱟᱨᱥᱮᱱᱴᱮᱡᱽ ᱠᱚᱢᱚᱜ ᱠᱟᱱᱟ, ᱚᱱᱟ ᱨᱮᱱᱟᱜ ᱠᱟᱨᱚᱱ ᱫᱚ ᱪᱮᱫ ᱠᱟᱱᱟ ᱡᱮ ᱵᱟᱝᱟ ᱡᱤᱞᱟ ᱵᱮᱱᱟᱣ ᱞᱮᱠᱷᱟᱱ ᱠᱚᱢᱚᱜ ᱠᱟᱱᱟ ᱵᱚᱱ? ᱦᱳᱭ, ᱱᱚᱜᱼᱚ ᱱᱚᱝᱠᱟᱱᱟᱜ ᱜᱮ ᱫᱟᱣᱯᱮᱡ ᱟᱹᱰᱤ ᱜᱟᱱ ᱡᱤᱱᱤᱥ ᱦᱤᱡᱩᱜ ᱠᱟᱱᱟ, ᱦᱟᱱᱟ ᱱᱟᱣᱟ ᱠᱟᱹᱱᱩᱱ ᱦᱤᱡᱩᱜ ᱠᱟᱱᱟ, ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱵᱚ ᱥᱟᱱᱛᱤ ᱯᱨᱤᱭᱚ ᱦᱚᱲ ᱠᱟᱱᱟ ᱵᱚᱱ, ᱟᱵᱚ ᱚᱠᱚᱭ ᱥᱟᱞᱟᱜ ᱵᱟᱝ ᱞᱟᱜᱟᱜ ᱟᱵᱚᱱ, ᱦᱮᱸ ᱥᱮ, ᱵᱟᱵᱚᱱ ᱞᱟᱜᱟᱜ ᱟᱵᱚᱱ, ᱱᱚᱜᱼᱚ ᱱᱚᱝᱠᱟᱱᱟᱜ ᱡᱤᱱᱤᱥ ᱠᱟᱱᱟ᱾ ᱮᱱᱠᱷᱟᱱ ᱟᱵᱚ ᱦᱟᱱᱟ ᱱᱟᱣᱟ ᱠᱟᱹᱱᱩᱱᱤ ᱫᱟᱣᱯᱮᱡ ᱛᱮ ᱟᱨ ᱟᱹᱰᱤ ᱨᱚᱠᱚᱢ ᱛᱮ ᱟᱵᱚ ᱵᱟᱹᱭ ᱵᱟᱹᱭ ᱛᱮ ᱢᱟᱱᱮ ᱟᱨᱚ ᱛᱟᱭᱱᱚᱢ ᱥᱮᱫ ᱠᱚ ᱰᱷᱟᱠᱟ ᱤᱫᱤᱭᱮᱫ ᱵᱚᱱᱟ᱾ ᱱᱤᱛᱚᱜ ᱡᱩᱫᱤ ᱱᱚᱰᱮ ᱡᱤᱞᱟ ᱵᱮᱱᱟᱜᱼᱟ, ᱮᱱᱠᱷᱟᱱ ᱟᱨᱚ ᱛᱤᱱᱟᱹᱜ ᱥᱮᱫ ᱛᱟᱭᱱᱚᱢ ᱥᱮᱫ ᱵᱚᱱ ᱪᱟᱞᱟᱜᱼᱟ, ᱧᱮᱞ ᱵᱤᱱ ᱦᱟᱸᱜ᱾ ᱡᱚᱛᱚ ᱠᱷᱚᱱ ᱢᱟᱲᱟᱝ ᱢᱟ ᱯᱟᱸᱪᱣᱤ ᱚᱱᱩᱥᱩᱪᱤ ᱠᱟᱱᱟ, ᱡᱟᱦᱟᱸ ᱞᱮᱠᱟ ᱞᱤᱧ ᱞᱟᱹᱭ ᱠᱮᱜᱼᱟ᱾ ᱤᱱᱟᱹ ᱯᱚᱨᱮ ᱡᱟᱦᱟᱸ ᱟᱵᱚ ᱥᱚᱥᱟᱥᱚᱱ ᱵᱮᱵᱚᱥᱛᱷᱟ ᱨᱮᱱ ᱦᱚᱲ, ᱦᱮᱸ ᱥᱮ, ᱩᱱᱠᱩᱣᱟᱜ ᱱᱩᱠᱥᱟᱱ ᱦᱩᱭᱩᱜ ᱛᱟᱠᱚᱣᱟ ᱵᱟᱹᱭ ᱵᱟᱹᱭ ᱛᱮ᱾ ᱤᱱᱟᱹ ᱯᱚᱨᱮ ᱱᱚᱰᱮ ᱨᱮᱱ ᱦᱚᱲᱟᱜ ᱪᱮᱛᱟᱱ ᱨᱮ ᱵᱟᱦᱨᱤ ᱵᱷᱟᱥᱟ, ᱥᱚᱝᱥᱠᱨᱤᱛᱤ, ᱠᱷᱟᱱ ᱯᱟᱱ, ᱨᱚᱦᱚᱱ ᱥᱚᱦᱚᱱ, ᱱᱚᱣᱟ ᱠᱚᱨᱮᱱᱟᱜ ᱟᱹᱰᱤ ᱯᱨᱚᱵᱷᱟᱵᱽ ᱯᱟᱲᱟᱜᱼᱟ᱾ ᱤᱱᱟᱹ ᱥᱟᱶᱛᱮ ᱱᱚᱰᱮ ᱡᱩᱫᱤ ᱡᱤᱞᱟ ᱵᱮᱱᱟᱜᱼᱟ, ᱮᱱᱠᱷᱟᱱ ᱱᱟᱜᱟᱨ ᱱᱤᱜᱚᱢ ᱦᱚᱸ ᱵᱮᱱᱟᱜᱼᱟ᱾ ᱦᱮᱸ ᱥᱮ, ᱱᱟᱜᱟᱨ ᱱᱤᱜᱚᱢ ᱵᱮᱱᱟᱜ ᱠᱷᱟᱱ ᱯᱚᱧᱪᱟᱭᱮᱛ ᱨᱮᱱᱟᱜ ᱥᱚᱝᱠᱷᱟ ᱜᱷᱟᱴᱟᱜᱼᱟ᱾ ᱯᱚᱧᱪᱟᱭᱮᱛ ᱨᱮᱱᱟᱜ ᱥᱚᱝᱠᱷᱟ ᱜᱷᱟᱴᱟᱣ ᱥᱟᱶᱛᱮ ᱤᱱᱟᱹ ᱯᱚᱨᱮ ᱯᱚᱧᱪᱟᱭᱮᱛ ᱨᱮᱱᱟᱜ ᱚᱱᱟ ᱡᱟᱦᱟᱸ ᱵᱤᱠᱟᱥ ᱢᱟᱹᱫ ᱠᱟᱱᱟ ᱱᱟᱦᱟᱜ, ᱰᱮᱵᱷᱞᱚᱯᱢᱮᱱᱴ ᱯᱷᱟᱱᱰ, ᱚᱱᱟ ᱦᱚᱸ ᱜᱷᱟᱴᱟᱜᱼᱟ᱾ ᱧᱮᱞ ᱵᱤᱱ, ᱱᱚᱰᱮ ᱚᱱᱩᱢᱚᱱᱰᱚᱞ ᱜᱮ ᱢᱮᱱᱟᱜᱼᱟ, ᱱᱤᱛᱚᱜ ᱡᱤᱞᱟ ᱟᱹᱣᱨᱤ ᱵᱮᱱᱟᱜᱼᱟ᱾ ᱛᱚ ᱢᱤᱫᱴᱟᱝ ᱯᱚᱧᱪᱟᱭᱮᱛ ᱟᱹᱞᱤᱧ ᱞᱤᱧ ᱞᱟᱹᱭ ᱟᱹᱵᱤᱱ ᱠᱟᱱᱟ, ᱡᱟᱦᱟᱸ ᱫᱚ ᱢᱟᱵᱷᱟᱱᱰᱟ ᱨᱮᱱᱟᱜ ᱯᱟᱞᱮᱫ ᱚᱱᱟ ᱫᱚ ᱯᱚᱥᱪᱤᱢ ᱠᱟᱱᱟ, ᱡᱟᱦᱟᱸ ᱱᱤᱛᱚᱜ ᱠᱚᱞᱯᱚᱱᱟ ᱥᱚᱨᱮᱱ ᱱᱟᱦᱟᱜ ᱤᱭᱟᱹ ᱢᱮᱱᱟᱭᱟ, ᱢᱩᱠᱷᱤᱭᱟᱹ ᱢᱮᱱᱟᱭᱟ᱾ ᱢᱩᱠᱷᱤᱭᱟᱹ ᱢᱮᱱᱟᱭᱟ᱾ ᱚᱱᱟ ᱫᱚ ᱩᱱᱤᱭᱟᱜ ᱪᱷᱮᱛᱨᱚ ᱫᱚ ᱢᱮᱠᱥᱤᱢᱟᱢ ᱡᱟᱭᱜᱟ ᱠᱳᱢᱯᱟᱱᱤᱭᱟᱜ ᱟᱱᱰᱟᱨ ᱨᱮ ᱦᱤᱡᱩᱜᱼᱟ᱾ ᱢᱤᱫᱴᱟᱝ ᱠᱷᱩᱱᱴᱤ ᱵᱤᱫ ᱞᱟᱹᱜᱤᱫ ᱦᱚᱸ, ᱢᱤᱫᱴᱟᱝ ᱥᱳᱪᱟᱞᱚᱭ ᱵᱮᱱᱟᱣ ᱞᱟᱹᱜᱤᱫ ᱦᱚᱸ ᱯᱟᱨᱢᱤᱥᱚᱱ ᱫᱚᱨᱠᱟᱨᱚᱜ ᱠᱟᱱᱟ᱾ ᱚᱱᱠᱟᱜᱮ ᱱᱟᱜᱟᱨ ᱱᱤᱜᱚᱢ ᱡᱩᱫᱤ ᱦᱤᱡᱩᱜᱼᱟ ᱥᱮ, ᱱᱚᱰᱮ ᱮᱠ ᱛᱚ ᱯᱚᱧᱪᱟᱭᱮᱛ ᱵᱮᱵᱚᱥᱛᱷᱟ ᱢᱟ ᱪᱟᱵᱟᱜ ᱜᱮᱭᱟ, ᱚᱸᱰᱮ ᱣᱟᱨᱰ ᱥᱚᱫᱚᱥᱥᱚ ᱠᱚ ᱛᱟᱦᱮᱱᱟ, ᱤᱱᱟᱹ ᱯᱚᱨᱮ ᱢᱮᱭᱚᱨᱟᱜ ᱪᱩᱱᱟᱣ ᱦᱩᱭᱩᱜᱼᱟ, ᱮᱱᱠᱷᱟᱱ ᱩᱱᱠᱩᱣᱟᱜ ᱪᱷᱮᱛᱨᱚ ᱪᱟᱞᱟᱜ ᱦᱩᱭᱩᱜᱼᱟ᱾ ᱡᱟᱦᱟᱸᱭ ᱡᱩᱫᱤ ᱚᱲᱟᱜ ᱦᱚᱸ ᱵᱮᱱᱟᱣ ᱟᱠᱟᱫᱼᱟ, ᱱᱟᱥᱮᱱᱟᱜ ᱦᱚᱸ ᱡᱩᱫᱤ ᱪᱟᱞ ᱦᱚᱸ ᱡᱩᱫᱤ ᱵᱮᱥᱤ ᱠᱟᱱ ᱛᱟᱭᱟ ᱥᱮ ᱪᱷᱟᱹᱯᱨᱤ ᱟᱬᱜᱚ ᱟᱠᱟᱫ ᱥᱮ ᱯᱤᱸᱰᱟᱹ ᱦᱚᱸ ᱢᱮᱱᱟᱜ, ᱚᱱᱟ ᱦᱚᱸ ᱱᱟᱯ ᱠᱟᱛᱮ ᱠᱚ ᱨᱟᱹᱯᱩᱫ ᱠᱟᱜᱼᱟ ᱱᱟᱦᱟᱜ᱾ ᱟᱪᱪᱷᱟ, ᱟᱨ ᱢᱤᱫᱴᱟᱝ ᱠᱟᱛᱷᱟ ᱠᱟᱱᱟ, ᱟᱨ ᱪᱮᱫ ᱞᱮᱠᱟᱱᱟᱜ ᱤᱯᱷᱮᱠᱴ ᱯᱟᱲᱟᱜᱼᱟ ᱚᱱᱟ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ᱾ ᱱᱤᱛᱚᱜ ᱧᱮᱞ ᱵᱤᱱ, ᱯᱟᱣᱲᱟ ᱟᱹᱛᱩ ᱢᱟ ᱪᱟᱵᱟ ᱟᱠᱟᱱᱟ, ᱡᱚᱛᱚ ᱵᱟᱦᱨᱮ ᱨᱮᱱ ᱠᱚ ᱦᱮᱡ ᱟᱠᱟᱱᱟ ᱠᱚ᱾ ᱟᱵᱚᱣᱟᱜ ᱡᱟᱦᱟᱸ ᱢᱮᱱ ᱨᱳᱰ, ᱠᱚᱞᱮᱡᱽ ᱨᱳᱰ, ᱴᱷᱤᱠ ᱜᱮᱭᱟ, ᱚᱱᱟ ᱢᱟ ᱯᱟᱣᱲᱟ ᱟᱹᱛᱩ ᱨᱮᱱᱟᱜ ᱠᱟᱱ ᱜᱮᱭᱟ᱾ ᱯᱟᱣᱲᱟ ᱟᱹᱛᱩ ᱚᱱᱟ ᱠᱚᱞᱮᱡᱽ ᱨᱳᱰ ᱨᱮ ᱪᱮᱫ ᱟᱫᱚ ᱢᱤᱫᱴᱟᱝ ᱦᱚᱸ ᱥᱟᱱᱛᱟᱲᱟᱜ ᱡᱟᱭᱜᱟ ᱜᱮ ᱵᱟᱭ ᱛᱟᱦᱮᱸ ᱞᱮᱱᱟ ᱩᱱ ᱡᱚᱠᱷᱚᱱ? ᱱᱤᱛᱚᱜ ᱢᱟ ᱢᱤᱫᱴᱟᱝ ᱥᱟᱱᱛᱟᱲ ᱵᱟᱹᱪᱩᱜ ᱠᱚᱣᱟ᱾ ᱟᱫᱚ ᱩᱱᱠᱩ ᱢᱟ ᱟᱠᱚᱣᱟᱜ ᱤᱭᱟᱹ ᱛᱮᱜᱮ ᱛᱚᱠᱚ, ᱢᱟᱱᱮ, ᱟᱨᱛᱷᱤᱠ ᱠᱚᱢᱡᱳᱨᱤ ᱠᱟᱨᱚᱱ ᱛᱮ ᱚᱱᱟ ᱢᱟᱠᱚ ᱟᱠᱷᱨᱤᱧ ᱠᱮᱜᱼᱟ, ᱯᱩᱭᱥᱟᱹ ᱞᱟᱹᱜᱤᱫ ᱛᱮᱠᱚ ᱟᱠᱷᱨᱤᱧ ᱠᱮᱜᱼᱟ᱾ ᱚᱱᱟ ᱢᱟ ᱟᱠᱚᱣᱟᱜ ᱵᱮᱠᱛᱤᱜᱚᱛ ᱵᱮᱯᱟᱨ ᱠᱟᱱᱟ, ᱡᱟᱭᱜᱟ ᱠᱟᱱ ᱛᱟᱠᱚᱣᱟ ᱟᱠᱚᱣᱟᱜ, ᱟᱠᱚ ᱠᱚ ᱟᱠᱷᱨᱤᱧ ᱠᱮᱜᱼᱟ᱾ ᱱᱚᱜᱼᱚ ᱱᱚᱣᱟ ᱠᱟᱛᱷᱟ ᱜᱮ ᱦᱚᱲ ᱚᱱᱟ ᱫᱚ ᱵᱟᱠᱚ ᱵᱟᱲᱟᱭᱟ, ᱵᱮᱠᱛᱤᱜᱚᱛ ᱠᱟᱛᱷᱟ ᱫᱚ ᱵᱟᱝ ᱠᱟᱱᱟ, ᱱᱚᱣᱟ ᱫᱚ ᱢᱤᱫᱴᱟᱝ ᱴᱨᱮᱯ ᱠᱟᱱᱟ᱾ ᱦᱮᱸ ᱥᱮ? ᱦᱚᱲ ᱵᱟᱠᱚ ᱵᱟᱲᱟᱭᱟ᱾ ᱥᱮᱫᱟᱭ ᱡᱮᱢᱚᱱ ᱟᱵᱚ ᱞᱟᱹᱰᱩ ᱞᱚᱵᱽ ᱛᱮ ᱥᱮ ᱠᱷᱟᱹᱥᱤ ᱞᱚᱵᱽ ᱛᱮᱦᱚᱸ ᱟᱝᱜᱩᱴᱷᱟ ᱠᱟᱛᱮᱫ ᱟᱹᱰᱤ ᱦᱚᱲ ᱵᱚᱱ ᱮᱢᱟ ᱠᱟᱫ ᱠᱚᱣᱟ᱾ ᱱᱚᱜᱼᱚ ᱱᱚᱣᱟ ᱜᱮ ᱫᱚ ᱟᱵᱚ ᱫᱟᱣ ᱯᱮᱪ ᱨᱮᱱᱟᱜ ᱠᱟᱛᱷᱟ ᱠᱟᱱᱟ, ᱱᱚᱣᱟ ᱜᱮ ᱫᱚ ᱟᱵᱚ ᱴᱨᱮᱯ ᱨᱮᱱᱟᱜ ᱥᱮ ᱯᱷᱟᱸᱥᱟᱣ ᱨᱮᱱᱟᱜ ᱠᱟᱛᱷᱟ ᱠᱟᱱᱟ᱾ ᱟᱪᱪᱷᱟ, ᱱᱚᱣᱟ ᱥᱚᱝᱨᱚᱠᱷᱚᱱ ᱨᱮᱱᱟᱜ ᱪᱮᱫ ᱩᱯᱟᱹᱭ ᱢᱮᱱᱟᱜᱼᱟ ᱛᱟᱦᱚᱞᱮ? ᱟᱹᱵᱤᱱ ᱚᱱᱟ ᱞᱟᱹᱭ ᱵᱤᱱ ᱥᱮ᱾ ᱱᱚᱣᱟ ᱫᱚ ᱧᱮᱞ ᱵᱤᱱ, ᱱᱚᱰᱮ ᱡᱮᱞᱟ ᱨᱮᱱᱟᱜ ᱫᱚ ᱠᱳᱱᱳ ᱫᱚᱨᱠᱟᱨ ᱜᱮ ᱵᱟᱹᱪᱩᱜ ᱟᱱᱟ᱾ ᱮᱠ ᱛᱚ ᱱᱚᱰᱮ ᱦᱚᱲ ᱢᱟᱝ ᱦᱚᱸ ᱵᱟᱠᱚ ᱢᱟᱝ ᱜᱮᱭᱟ, ᱯᱚᱞᱤᱴᱤᱠᱟᱞ ᱦᱚᱲ ᱠᱚ ᱢᱟᱝ ᱜᱮᱭᱟ ᱠᱚ᱾ ᱟᱨ ᱡᱟᱦᱟᱸᱭ ᱟᱵᱚ ᱵᱤᱫᱷᱟᱭᱚᱠ ᱠᱟᱱ ᱛᱟᱵᱚᱱᱟᱭ, ᱩᱱᱤ ᱢᱟ ᱯᱩᱨᱵᱤ ᱡᱟᱢᱥᱮᱫᱽᱯᱩᱨ ᱵᱤᱫᱷᱟᱱ ᱥᱚᱵᱷᱟ ᱨᱤᱱᱤᱡ ᱦᱚᱲ ᱠᱟᱱᱟᱭ᱾ ᱮᱱᱠᱷᱟᱱ ᱜᱷᱟᱴᱥᱤᱞᱟᱹ ᱨᱮ ᱦᱮᱡ ᱠᱟᱛᱮ ᱚᱱᱟ ᱢᱟᱝ ᱨᱮᱱᱟᱜ ᱠᱳᱱᱳ ᱫᱚᱨᱠᱟᱨ ᱜᱮ ᱵᱟᱝ ᱠᱟᱱ ᱛᱟᱭᱟ᱾ ᱦᱮᱸ ᱥᱮ? ᱟᱨ ᱱᱤᱛᱚᱜ ᱡᱟᱦᱟᱸ ᱞᱮᱠᱟ ᱱᱚᱰᱮ ᱡᱩᱫᱤ ᱟᱹᱵᱤᱱ ᱠᱮᱴᱮᱡ ᱵᱤᱱ ᱢᱚᱱᱮ ᱠᱚᱣᱟ, ᱱᱚᱰᱮ ᱦᱚᱲ ᱵᱤᱠᱟᱥ ᱡᱩᱫᱤ ᱥᱮᱫ ᱵᱤᱱ ᱤᱫᱤ ᱠᱚᱣᱟ, ᱮᱱᱠᱷᱟᱱ ᱫᱚ ᱱᱚᱰᱮ ᱠᱚᱞᱮᱡᱽ ᱢᱮᱱᱟᱜᱼᱟ, ᱱᱚᱰᱮ ᱦᱟᱡᱟᱨᱚ ᱥᱴᱩᱰᱮᱱᱴ ᱢᱮᱱᱟᱜ ᱠᱚᱣᱟ ᱥᱟᱱᱛᱟᱞᱤ ᱨᱮᱱ, ᱞᱮᱠᱤᱱ ᱚᱸᱰᱮ ᱴᱤᱪᱟᱨ ᱵᱟᱹᱪᱩᱜ ᱠᱚᱣᱟ᱾ ᱤᱱᱟᱹ ᱯᱚᱨᱮ ᱱᱟᱨᱥᱤᱝᱜᱚᱲ ᱦᱟᱭ ᱥᱠᱩᱞ +2 ᱢᱮᱱᱟᱜᱼᱟ, ᱱᱚᱰᱮ ᱦᱚᱸ ᱥᱟᱯᱷᱤᱥᱤᱭᱮᱱᱴ ᱴᱤᱪᱟᱨ ᱵᱟᱹᱪᱩᱜ ᱠᱚᱣᱟ᱾ ᱵᱟᱲᱟᱜᱩᱲᱟ ᱠᱚᱞᱮᱡᱽ ᱢᱮᱱᱟᱜᱼᱟ, ᱚᱸᱰᱮ ᱦᱚᱸ ᱴᱤᱪᱟᱨ ᱵᱟᱹᱪᱩᱜ ᱠᱚᱣᱟ᱾ ᱟᱨ ᱟᱫᱚ ᱱᱚᱰᱮ ᱴᱤᱪᱟᱨ ᱨᱮᱱᱟᱜ ᱢᱟᱝ ᱢᱟ ᱥᱴᱩᱰᱮᱱᱴ ᱢᱟ ᱵᱟᱠᱚ ᱫᱚᱦᱚᱭᱮᱫ ᱫᱚ, ᱦᱳᱭ᱾ ᱨᱟᱡᱽᱱᱤᱛᱤᱠ ᱯᱟᱨᱴᱤ ᱠᱚ ᱫᱚᱦᱚᱭᱮᱫᱼᱟ ᱱᱚᱣᱟ ᱨᱮᱢᱟ᱾ ᱥᱴᱩᱰᱮᱱᱴ ᱦᱚᱸᱠᱚ ᱫᱚᱦᱚᱭᱮᱫ ᱜᱮᱭᱟ, ᱥᱴᱩᱰᱮᱱᱴ ᱠᱷᱮᱢᱛᱟ ᱠᱚᱢ ᱜᱮᱛᱟ ᱠᱚ, ᱩᱱᱠᱩᱣᱟᱜ ᱠᱟᱛᱷᱟ ᱵᱟᱠᱚ ᱟᱸᱡᱚᱢᱮᱫᱼᱟ᱾ ᱤᱱᱟᱹ ᱯᱚᱨᱮ ᱦᱚᱥᱯᱤᱴᱟᱞ ᱨᱮᱱᱟᱜ ᱡᱩᱫᱤ ᱠᱟᱛᱷᱟ ᱞᱤᱧ ᱞᱟᱹᱭᱟ, ᱮᱱᱠᱷᱟᱱ ᱫᱚ ᱚᱱᱩᱢᱚᱱᱰᱚᱞ ᱦᱚᱥᱯᱤᱴᱟᱞ ᱨᱮ ᱥᱟᱹᱦᱤ ᱥᱮ ᱵᱮᱵᱚᱥᱛᱷᱟ ᱵᱟᱹᱪᱩᱜ ᱟᱱᱟ᱾ ᱢᱚᱥᱟᱵᱚᱱᱤ ᱨᱮ ᱢᱤᱫᱴᱟᱝ ᱟᱹᱰᱤ ᱢᱟᱨᱟᱝ ᱛᱤᱱ ᱛᱟᱞᱟ ᱦᱚᱥᱯᱤᱴᱟᱞ ᱢᱮᱱᱟᱜᱼᱟ, ᱡᱟᱦᱟᱸ ᱫᱚ ᱮᱢᱵᱩᱞᱮᱱᱥ ᱦᱚᱸ ᱚᱸᱰᱮ ᱫᱷᱟᱹᱨᱤᱡ ᱫᱮᱡᱚᱜ ᱛᱟᱦᱮᱸᱫ ᱩᱱ ᱡᱚᱠᱷᱚᱱ, ᱚᱱᱟ ᱦᱚᱸ ᱵᱮᱠᱟᱨ ᱜᱮ ᱢᱮᱱᱟᱜᱼᱟ᱾ ᱱᱚᱜᱼᱚ ᱱᱚᱝᱠᱟᱱᱟᱜ ᱡᱤᱱᱤᱥ ᱠᱚ ᱧᱮᱞ ᱫᱚᱨᱠᱟᱨᱚᱜ ᱠᱟᱱ ᱛᱟᱦᱮᱸᱫᱼᱟ, ᱱᱟ ᱠᱤ ᱡᱮᱞᱟ ᱢᱟᱝ ᱫᱚᱨᱠᱟᱨᱚᱜ ᱠᱟᱱ ᱛᱟᱦᱮᱸᱫᱼᱟ᱾ ᱱᱚᱰᱮ ᱴᱮᱠᱱᱤᱠᱮᱞ ᱠᱚᱞᱮᱡᱽ ᱵᱟᱹᱪᱩᱜ ᱟᱱᱟ, ᱦᱮᱸ ᱥᱮ? ᱡᱟᱦᱟᱸ ᱛᱤᱱᱟᱹᱜ ᱩᱯ ᱥᱣᱟᱥᱛᱷ ᱠᱮᱱᱫᱨᱚ ᱯᱩᱨᱟᱹ ᱵᱮᱱᱟᱣ ᱟᱠᱟᱱᱟ, ᱚᱸᱰᱮ ᱛᱤᱥ ᱦᱚᱸ ᱰᱟᱠᱛᱟᱨ ᱦᱚᱸ ᱵᱟᱠᱚ ᱥᱮᱱᱚᱜᱼᱟ ᱟᱨ ᱱᱟᱨᱥ ᱦᱚᱸ ᱵᱟᱠᱚ ᱥᱮᱱᱚᱜᱼᱟ᱾ ᱱᱚᱜᱼᱚ ᱱᱚᱝᱠᱟᱱ ᱡᱤᱱᱤᱥ ᱨᱮ ᱟᱵᱚ ᱫᱚ ᱯᱷᱳᱠᱟᱥ ᱮᱢ ᱫᱚᱨᱠᱟᱨᱚᱜ ᱠᱟᱱ ᱛᱟᱦᱮᱸᱫᱼᱟ, ᱛᱚᱵᱮ ᱮᱱᱟᱝ ᱟᱵᱚ ᱫᱚ ᱢᱟᱲᱟᱝᱟ᱾ ᱡᱮᱞᱟ ᱨᱮ ᱧᱮᱞ ᱵᱤᱱ, ᱡᱮᱞᱟ ᱱᱤᱛᱚᱜ ᱫᱚ ᱜᱷᱟᱴᱥᱤᱞᱟᱹ ᱠᱷᱚᱱ 40 ᱢᱤᱱᱤᱴ ᱨᱮᱱᱟᱜ ᱵᱮᱯᱟᱨ ᱠᱟᱱᱟ᱾ ᱦᱟᱭᱣᱮ ᱠᱚ, ᱯᱷᱳᱨ ᱞᱮᱱ ᱠᱚ ᱵᱮᱱᱟᱣ ᱠᱮᱜᱼᱟ, ᱟᱹᱵᱤᱱ 1 ᱜᱷᱚᱱᱴᱟ ᱛᱮ ᱢᱮᱠᱥᱤᱢᱟᱢ ᱵᱤᱱ ᱥᱮᱴᱮᱨᱚᱜ ᱠᱟᱱᱟ ᱦᱟᱸᱜ᱾ ᱟᱪᱪᱷᱟ, ᱱᱚᱣᱟ ᱢᱟ ᱴᱷᱤᱠ ᱜᱮᱵᱤᱱ ᱞᱟᱹᱭ ᱠᱮᱜᱼᱟ, ᱡᱟᱦᱟᱸ ᱫᱚ ᱡᱷᱟᱲᱠᱷᱚᱸᱰ ᱯᱨᱚᱫᱮᱥ ᱨᱮ ᱡᱟᱦᱟᱸ ᱜᱷᱟᱴᱥᱤᱞᱟᱹ ᱚᱱᱩᱢᱚᱱᱰᱚᱞ ᱢᱮᱱᱟᱜᱼᱟ, ᱱᱚᱣᱟ ᱡᱤᱞᱟ ᱵᱟᱝ ᱵᱮᱱᱟᱜ ᱨᱮᱱᱟᱜ ᱟᱯᱮᱭᱟᱜ ᱢᱟᱝ ᱠᱟᱱᱟ, ᱵᱟᱝ ᱵᱮᱱᱟᱜ ᱢᱟ ᱨᱮᱱᱟᱜ ᱢᱟᱝ ᱠᱟᱱᱟ, ᱢᱮᱱᱠᱷᱟᱱ ᱪᱮᱫ ᱦᱩᱭᱩᱜ ᱨᱮᱱᱟᱜ ᱱᱚᱣᱟ ᱢᱤᱫᱴᱟᱝ ᱟᱯᱮ ᱯᱮ ᱨᱚᱱᱱᱤᱛᱤ ᱯᱮ ᱵᱮᱱᱟᱣ ᱟᱠᱟᱫᱟ? ᱱᱚᱰᱮ ᱪᱮᱫ ᱦᱩᱭᱩᱜ ᱫᱚᱨᱠᱟᱨ, ᱚᱱᱠᱟᱱᱟᱜ ᱡᱟᱦᱟᱱᱟᱜ ᱠᱚ ᱵᱮᱱᱟᱣ ᱟᱠᱟᱫᱟ, ᱚᱱᱟᱴᱟᱜ ᱞᱟᱹᱭ ᱵᱤᱱ᱾ ᱧᱮᱞ ᱵᱤᱱ, ᱡᱟᱦᱟᱸ ᱫᱚ ᱱᱚᱰᱮ ᱦᱩᱭᱩᱜ ᱫᱚᱨᱠᱟᱨ ᱥᱟᱥᱚᱱ ᱵᱮᱵᱚᱥᱛᱷᱟ ᱨᱮ᱾ ᱥᱟᱥᱚᱱ ᱵᱮᱵᱚᱥᱛᱷᱟ ᱨᱮ ᱡᱟᱦᱟᱸ ᱠᱚ ᱱᱤᱛᱚᱜ ᱢᱮᱱᱟᱜᱼᱟ, ᱦᱮᱸ ᱥᱮ, ᱚᱱᱟ ᱠᱚᱜᱮ ᱥᱩᱫᱷᱨᱟᱹ ᱫᱚᱨᱠᱟᱨᱚᱜ ᱠᱟᱱᱟ᱾ ᱪᱮᱫ ᱠᱚ ᱢᱮᱱᱟᱜᱼᱟ ᱡᱟᱦᱟᱸ ᱞᱮᱠᱟ? ᱡᱮᱢᱚᱱ ᱯᱚᱧᱪᱟᱭᱮᱛ ᱥᱛᱚᱨ ᱨᱮ, ᱯᱚᱧᱪᱟᱭᱮᱛ ᱥᱛᱚᱨ ᱨᱮ ᱠᱟᱹᱢᱤ ᱵᱟᱹᱪᱩᱜ ᱟᱱᱟ, ᱥᱚᱥᱟᱥᱚᱱ ᱵᱮᱵᱚᱥᱛᱷᱟ ᱨᱮ ᱢᱟᱹᱡᱷᱤ ᱠᱚ ᱢᱟᱱᱮ ᱚᱱᱠᱟ ᱯᱟᱣᱟᱨ, ᱵᱮᱥ ᱯᱟᱣᱟᱨ ᱵᱟᱠᱚ ᱮᱢ ᱟᱠᱟᱫ ᱠᱚᱣᱟ, ᱡᱟᱦᱟᱸᱛᱮ ᱢᱟᱱᱮ ᱟᱠᱚ ᱵᱮᱥ ᱠᱚ ᱪᱟᱞᱟᱣ ᱫᱟᱲᱮᱭᱟᱜ ᱢᱟ᱾ ᱥᱚᱨᱠᱟᱨ, ᱢᱟᱹᱡᱷᱤ ᱫᱚ ᱯᱟᱣᱟᱨ ᱚᱠᱚᱭ ᱮᱢᱟᱭᱟ? ᱟᱸᱡᱚᱢ, ᱚᱱᱟ ᱫᱚ ᱢᱤᱫᱴᱟᱝ ᱵᱮᱵᱚᱥᱛᱷᱟ, ᱥᱚᱨᱠᱟᱨ ᱚᱱᱟ ᱫᱚ ᱡᱩᱫᱤ ᱢᱤᱫ ᱥᱯᱮᱥᱟᱞ ᱯᱟᱣᱟᱨ ᱮ ᱮᱢᱟᱭᱟ, ᱦᱮᱸ ᱥᱮ, ᱮᱱᱠᱷᱟᱱ ᱫᱚ ᱴᱷᱤᱠᱚᱜᱼᱟ ᱥᱮ, ᱢᱟᱱᱮ ᱠᱚᱢᱤᱭᱩᱱᱤᱠᱮᱥᱚᱱ ᱴᱷᱤᱠᱚᱜᱼᱟ, ᱤᱱᱟᱹ ᱯᱚᱨᱮ ᱯᱟᱣᱟᱨ ᱩᱱᱤ ᱦᱤᱡᱩᱜᱼᱟ᱾ ᱡᱮᱢᱚᱱ ᱠᱚᱢᱤᱭᱩᱱᱤᱠᱮᱥᱚᱱ ᱢᱟ ᱵᱮᱠᱛᱤᱜᱚᱛ ᱵᱮᱯᱟᱨ ᱟᱸᱡᱚᱢ ᱢᱮ, ᱱᱤᱛᱚᱜ ᱟᱸᱡᱚᱢ ᱢᱮ, ᱢᱟᱱᱮ ᱥᱚᱨᱠᱟᱨ ᱥᱟᱞᱟᱜ ᱠᱚᱢᱤᱭᱩᱱᱤᱠᱮᱥᱚᱱ ᱨᱮ ᱴᱷᱤᱠᱚᱜᱼᱟ, ᱚᱱᱟ ᱢᱟᱱᱮ ᱫᱚ᱾ ᱟᱪᱪᱷᱟ, ᱟᱪᱪᱷᱟ᱾ ᱱᱤᱛᱚᱜ ᱡᱮᱢᱚᱱ ᱯᱩᱭᱥᱟᱹᱭ ᱮᱢᱟ ᱠᱚ ᱠᱟᱱᱟ, ᱜᱟᱹᱰᱤ ᱮᱢᱟ ᱠᱚ ᱞᱟᱹᱜᱤᱫ, ᱚᱱᱠᱟ ᱜᱮ ᱩᱱᱠᱩ ᱦᱚᱸ ᱢᱤᱫᱴᱟᱝ ᱯᱨᱚᱥᱟᱥᱚᱱ ᱨᱮᱱ ᱦᱤᱥᱥᱟ ᱵᱮᱱᱟᱣ ᱞᱮᱠᱚ ᱠᱷᱟᱱ ᱱᱟᱯᱟᱭ ᱠᱚᱜᱼᱟ᱾ ᱡᱮᱢᱚᱱ ᱱᱤᱛᱚᱜ ᱢᱤᱫ ᱫᱟᱢᱯᱲᱟ ᱨᱮᱱᱟᱜ ᱠᱟᱛᱷᱟ ᱞᱤᱧ ᱞᱟᱹᱭᱮᱜᱼᱟ, ᱢᱤᱫᱴᱟᱝ ᱠᱚᱲᱟ ᱚᱱᱠᱟ ᱜᱟᱹᱰᱤ ᱠᱤᱨᱤᱧ ᱞᱮᱫ ᱛᱟᱦᱮᱸᱜ ᱟᱭ, ᱦᱮᱸ ᱥᱮ, ᱩᱱᱤ ᱵᱟᱝ ᱵᱟᱲᱟᱭ ᱛᱮ ᱠᱟᱜᱚᱡᱽ ᱯᱚᱛᱨᱚ ᱵᱟᱹᱪᱩᱜ, ᱚᱠᱚᱭ ᱠᱚᱢᱯᱞᱮᱱ ᱠᱮᱜᱼᱟ ᱠᱚ, ᱥᱤᱫᱷᱟᱹ ᱩᱱᱤ ᱫᱚ ᱦᱮᱡ ᱮᱱᱟ ᱠᱚ ᱯᱩᱞᱤᱥ ᱟᱨ ᱥᱟᱵ ᱠᱟᱛᱮ ᱠᱚ ᱤᱫᱤ ᱠᱮᱫᱮᱭᱟ᱾ ᱱᱚᱜᱼᱚ ᱱᱚᱝᱠᱟᱱ ᱡᱤᱱᱤᱥ ᱠᱚ ᱵᱟᱭ ᱦᱩᱭᱩᱜᱼᱟ᱾ ᱟᱨ ᱡᱩᱫᱤ ᱟᱵᱚ ᱜᱨᱟᱢ ᱥᱚᱵᱷᱟ ᱨᱮᱱᱟᱜ, ᱢᱟᱱᱮ ᱟᱫᱚ ᱜᱟᱹᱰᱤ ᱦᱟᱛᱟᱣ ᱡᱚᱠᱷᱚᱱ ᱢᱟ ᱢᱟᱹᱡᱷᱤ ᱦᱟᱲᱟᱢ ᱢᱟ ᱵᱟᱭ ᱠᱩᱞᱤ ᱞᱮᱫᱮ ᱛᱟᱦᱮᱸᱫ ᱛᱚ, ᱩᱱᱤ ᱢᱟ ᱟᱡᱟᱜ ᱯᱟᱨᱥᱚᱱᱟᱞ ᱪᱟᱞᱟᱣ ᱠᱟᱛᱮ ᱦᱟᱛᱟᱣ᱾ ᱯᱟᱨᱥᱚᱱᱟᱞ ᱠᱟᱛᱷᱟ ᱠᱟᱱᱟ, ᱞᱮᱠᱤᱱ ᱟᱵᱚᱣᱟᱜ ᱥᱤᱥᱴᱮᱢ ᱨᱮ ᱡᱩᱫᱤ ᱢᱤᱫᱴᱟᱝ ᱦᱚᱲ ᱢᱮᱱᱟᱭᱟ, ᱩᱱᱤ ᱥᱚᱸᱜᱮ ᱠᱚ ᱥᱟᱵ ᱤᱫᱤᱭᱮᱭᱟ, ᱚᱱᱟ ᱥᱤᱥᱴᱮᱢ ᱢᱟ ᱵᱟᱭᱞᱮᱱᱥᱚᱜ ᱠᱟᱱᱟ ᱥᱮ᱾ ᱟᱪᱪᱷᱟ, ᱛᱚ ᱱᱚᱜᱼᱚ ᱱᱟ ᱠᱟᱛᱷᱟ ᱠᱟᱱᱟ᱾ ᱮᱠᱪᱩᱭᱮᱞᱤ ᱡᱟᱦᱟᱸ ᱢᱮᱱ ᱢᱩᱫᱽᱫᱟ ᱫᱚ ᱠᱟᱱᱟ ᱡᱮ ᱵᱟᱝᱟ ᱡᱷᱟᱲᱠᱷᱚᱸᱰ ᱯᱨᱚᱫᱮᱥ ᱨᱮ ᱡᱟᱦᱟᱸ ᱜᱷᱟᱴᱥᱤᱞᱟᱹ ᱚᱱᱩᱢᱚᱱᱰᱚᱞ ᱢᱮᱱᱟᱜᱼᱟ, ᱱᱚᱣᱟ ᱫᱚ ᱯᱟᱸᱪᱣᱤ ᱚᱱᱩᱥᱩᱪᱤ ᱪᱷᱮᱛᱨᱚ ᱨᱮ ᱛᱚᱞ ᱫᱚᱦᱚ ᱟᱠᱟᱫ ᱵᱚᱱᱟᱭ, ᱟᱨ ᱱᱚᱣᱟ ᱨᱮᱫᱚ ᱟᱵᱚ ᱥᱟᱥᱚᱱ ᱯᱨᱚᱥᱟᱥᱚᱱ ᱵᱮᱵᱚᱥᱛᱷᱟ ᱫᱚ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱢᱮᱱᱟᱜ ᱵᱚᱱᱟ᱾ ᱢᱮᱱᱠᱷᱟᱱ ᱱᱩᱠᱩᱣᱟᱜ ᱢᱟᱝ ᱦᱩᱭᱩᱜ ᱠᱟᱱᱟ, ᱥᱚᱝᱜᱚᱴᱷᱚᱱ ᱨᱮᱱᱟᱜ ᱧᱩᱛᱩᱢ ᱫᱚ ᱪᱮᱫ ᱠᱟᱱᱟ? ᱚᱱᱠᱟᱱᱟᱜ ᱟᱯᱮᱭᱟᱜ ᱡᱟᱦᱟᱱᱟᱜ ᱥᱚᱝᱜᱚᱴᱷᱚᱱ ᱢᱮᱱᱟᱜᱼᱟ? ᱥᱚᱝᱜᱚᱴᱷᱚᱱ ᱫᱚ ᱡᱷᱟᱲᱠᱷᱚᱸᱰᱤ ᱵᱷᱟᱥᱟᱵᱷᱟᱥᱤ ᱢᱩᱞᱱᱤᱵᱟᱥᱤ ᱥᱚᱝᱜᱷ, ᱤᱱᱟᱹ ᱯᱚᱨᱮ ᱜᱷᱟᱴᱥᱤᱞᱟᱹ ᱚᱱᱩᱢᱚᱱᱰᱚᱞ ᱥᱛᱚᱨᱤᱭᱚ ᱡᱚᱱ ᱚᱫᱷᱤᱠᱟᱨ ᱢᱚᱧᱪ, JBKSS ᱨᱮᱱ ᱦᱚᱲ ᱠᱚ ᱡᱩᱲᱟᱹᱣ ᱞᱮᱱᱟ, ᱦᱤᱨᱞᱟᱹ ᱛᱤᱨᱞᱟᱹ ᱨᱮᱱ ᱦᱚᱲ ᱠᱚ ᱡᱩᱲᱟᱹᱣ ᱞᱮᱱᱟ, ᱜᱷᱟᱴᱥᱤᱞᱟᱹ ᱱᱚᱵ ᱱᱤᱨᱢᱟᱱ ᱨᱮᱱ ᱦᱚᱲ ᱠᱚ ᱡᱩᱲᱟᱹᱣ ᱟᱠᱟᱱᱟ᱾ ᱤᱱᱟᱹ ᱯᱚᱨᱮ ᱟᱨᱦᱚᱸ ᱟᱹᱰᱤ ᱜᱟᱱ ᱟᱞᱮ ᱥᱚᱢᱯᱚᱨᱠ ᱨᱮ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱩᱱᱠᱩ ᱠᱚᱛᱮ ᱡᱩᱲᱟᱹᱣ ᱠᱟᱛᱮ ᱱᱚᱣᱟ ᱡᱮᱞᱟ ᱟᱞᱚ ᱵᱮᱱᱟᱜ ᱢᱟ ᱢᱮᱱᱛᱮ ᱱᱚᱣᱟ ᱟᱞᱮ ᱢᱟᱝ ᱞᱮ ᱫᱚᱦᱚᱭᱟ᱾ ᱟᱨ ᱰᱮᱵᱷᱞᱚᱯᱢᱮᱱᱴ ᱞᱟᱹᱜᱤᱫ ᱫᱚ ᱡᱩᱫᱤ ᱡᱟᱦᱟᱸᱭ ᱫᱚᱨᱠᱟᱨᱚᱜ ᱠᱟᱱᱟ ᱡᱮ ᱵᱞᱩ ᱯᱨᱤᱱᱴ ᱪᱮᱫ ᱢᱮᱱᱟᱜᱼᱟ, ᱮᱱᱠᱷᱟᱱ ᱟᱞᱮ ᱴᱷᱮᱱ ᱢᱮᱱᱟᱜᱼᱟ ᱵᱞᱩ ᱯᱨᱤᱱᱴ᱾ ᱟᱨ ᱡᱩᱫᱤ ᱫᱩᱲᱩᱵ ᱠᱟᱛᱮ ᱵᱚᱱ ᱧᱟᱯᱟᱢ ᱮᱱᱠᱷᱟᱱ ᱞᱮ ᱥᱟᱡᱷᱟᱭᱟ ᱚᱱᱟ᱾ ᱛᱚ ᱮᱱᱠᱷᱟᱱ ᱱᱚᱣᱟ ᱨᱮ ᱱᱤᱦᱟᱹᱛ ᱯᱮ ᱠᱚᱢᱮᱱᱴ ᱛᱟᱵᱚᱱᱟ ᱡᱮ ᱵᱟᱝ ᱜᱷᱟᱴᱥᱤᱞᱟᱹ ᱡᱟᱦᱟᱸ ᱢᱤᱫᱴᱟᱝ ᱯᱨᱚᱫᱮᱥ ᱠᱟᱱᱟ, ᱚᱱᱩᱢᱚᱱᱰᱚᱞ ᱠᱟᱱᱟ, ᱚᱱᱟ ᱡᱤᱞᱟ ᱵᱮᱱᱟᱜ ᱫᱚᱨᱠᱟᱨ ᱥᱮ ᱵᱟᱝ ᱵᱮᱱᱟᱜ ᱫᱚᱨᱠᱟᱨ᱾ ᱱᱩᱠᱩ ᱥᱟᱢᱟᱡᱤᱠ ᱠᱟᱨᱭᱚᱠᱚᱨᱛᱟ ᱠᱚ ᱞᱟᱹᱭᱮᱜᱼᱟ ᱱᱚᱰᱮ ᱫᱚ ᱵᱟᱝ ᱵᱮᱱᱟᱜ ᱫᱚᱨᱠᱟᱨ, ᱪᱮᱫᱟᱜ ᱥᱮ ᱱᱚᱣᱟ ᱨᱮ ᱱᱚᱣᱟ ᱨᱮᱱᱟᱜ ᱛᱚᱛᱛᱷᱚ, ᱱᱚᱣᱟ ᱨᱮᱱᱟᱜ ᱢᱩᱫᱽᱫᱟ, ᱱᱚᱣᱟ ᱫᱚ ᱦᱟᱸᱜ ᱱᱚᱰᱮᱱ ᱠᱚ ᱢᱩᱞ ᱦᱚᱲ ᱵᱟᱠᱚ ᱫᱚᱦᱚ ᱟᱠᱟᱫᱼᱟ᱾ ᱱᱚᱣᱟ ᱫᱚ ᱵᱟᱦᱨᱮ ᱨᱮᱱ ᱦᱚᱲ ᱜᱮ ᱢᱤᱫᱴᱟᱝ ᱨᱟᱡᱽᱱᱤᱛᱤᱠ ᱨᱮᱱᱟᱜ ᱢᱤᱫ ᱢᱩᱫᱽᱫᱟ ᱵᱮᱱᱟᱣ ᱞᱟᱹᱜᱤᱫ ᱛᱮ ᱱᱚᱣᱟ ᱫᱚ ᱯᱞᱟᱱ ᱠᱟᱱᱟ ᱟᱨ ᱥᱟᱡᱤᱥ ᱠᱟᱱ ᱛᱟᱠᱚᱣᱟ ᱡᱮ ᱵᱟᱝᱟ ᱱᱚᱣᱟ ᱫᱚ ᱟᱹᱫᱤᱵᱟᱹᱥᱤ ᱠᱚ ᱞᱮᱵᱮᱫ ᱠᱩᱪᱞᱟᱹᱱ ᱞᱮᱠᱟ ᱢᱤᱫᱴᱟᱝ ᱟᱠᱚ ᱠᱚ ᱥᱚᱲᱚᱭᱚᱱᱛᱨᱚ ᱠᱚ ᱨᱟᱪᱟᱣᱮᱜᱼᱟ᱾ ᱟᱫᱚ ᱟᱵᱚ ᱱᱤᱛᱚᱜ ᱱᱚᱣᱟ ᱜᱚᱴᱟ ᱯᱨᱚᱫᱮᱥ ᱨᱮᱜᱮ ᱵᱚᱱ ᱧᱮᱞᱮᱜᱼᱟ, ᱯᱟᱸᱪᱣᱤ ᱚᱱᱩᱥᱩᱪᱤ ᱨᱮ ᱟᱵᱚᱣᱟᱜ ᱡᱟᱦᱟᱸ ᱠᱟᱹᱱᱩᱱᱤ ᱵᱮᱵᱚᱥᱛᱷᱟ ᱢᱮᱱᱟᱜ ᱛᱟᱵᱚᱱᱟ, ᱱᱚᱣᱟ ᱨᱮᱱᱟᱜ ᱢᱚᱡᱽᱵᱩᱛ ᱞᱟᱹᱜᱤᱫ ᱛᱮ ᱥᱚᱨᱠᱟᱨ ᱵᱟᱭ ᱠᱷᱮᱭᱟᱞᱮᱜᱼᱟ᱾ ᱟᱨ ᱱᱚᱣᱟ ᱠᱚᱜᱮ ᱟᱯᱮ ᱠᱚᱢᱮᱱᱴ ᱨᱮ ᱱᱤᱦᱟᱹᱛ ᱯᱮ ᱞᱟᱹᱭ ᱛᱟᱵᱚᱱᱟ ᱡᱮ ᱵᱟᱝᱟ ᱮᱴᱟᱜᱟᱜ ᱠᱚᱨᱮ ᱦᱚᱸ ᱡᱩᱫᱤ ᱚᱱᱠᱟ ᱜᱮ ᱡᱟᱭᱜᱟ ᱠᱚᱨᱮᱱᱟᱜ ᱠᱤᱨᱤᱧ ᱟᱹᱠᱷᱨᱤᱧ ᱦᱩᱭᱩᱜ ᱠᱟᱱᱟ, ᱮᱱᱠᱷᱟᱱ ᱚᱸᱰᱮ ᱦᱚᱸ ᱠᱚᱢᱮᱱᱴ ᱯᱮ ᱞᱟᱹᱭ ᱛᱟᱵᱚᱱᱟ, ᱟᱞᱮ ᱪᱟᱞᱟᱣ ᱠᱟᱛᱮ ᱪᱮᱥᱴᱟᱭᱟᱞᱮ ᱡᱮ ᱵᱟᱝ ᱨᱤᱯᱳᱨᱴᱤᱝ ᱞᱟᱹᱜᱤᱫ ᱛᱮ᱾ ᱛᱚ ᱢᱟ ᱮᱱᱠᱷᱟᱱ ᱟᱵᱚ ᱥᱟᱶᱛᱮ ᱛᱟᱦᱮᱸ ᱠᱟᱱᱟ ᱨᱟᱢᱪᱚᱸᱫᱽᱨᱚ ᱥᱚᱨᱮᱱ, ᱥᱟᱱᱟᱢ ᱠᱚᱜᱮ ᱡᱚᱦᱟᱨ᱾ ᱡᱚᱦᱟᱨ᱾